ᱢᱮᱭᱟᱹᱧ ᱛᱮ, ᱛᱤ ᱥᱟᱵ ᱦᱩᱭᱩᱜᱼᱟ᱾ ᱛᱤ ᱥᱟᱵ ᱠᱟᱛᱮ ᱞᱟᱦᱟᱨᱮ ᱚᱨᱮᱧ ᱢᱮ᱾ ᱟᱫᱚ ᱱᱟᱦᱟᱜ ᱤᱧ ᱥᱟᱞᱟᱜ ᱮᱢ ᱥᱩᱴᱤᱝᱟ, ᱟᱫᱚ ᱪᱮᱫ ᱞᱮᱠᱟ ᱟᱢ, ᱢᱟᱱᱮ, ᱢᱚᱱᱮ ᱨᱮ ᱪᱮᱫ ᱞᱮᱠᱟᱢ ᱵᱩᱡᱷᱟᱹᱣᱮᱫᱼᱟ? ᱢᱳᱥᱴ ᱯᱷᱮᱵᱟᱨᱤᱴ ᱜᱮᱢ ᱠᱟᱱ ᱛᱤᱧᱟᱹ ᱤᱧᱟᱹᱜ ᱯᱷᱩᱴᱵᱚᱞ᱾ ᱟᱪᱪᱷᱟ᱾ ᱮᱱᱰ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱵᱟᱨᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 16 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ ᱛᱟᱵᱚᱱ, ᱟᱨ ᱴᱟᱭᱤᱢ ᱥᱟᱰᱮᱭᱮᱱᱟ 8:51᱾ ᱟᱨ ᱱᱤᱛᱚᱜ ᱫᱚ ᱱᱟᱦᱟᱜ ᱢᱤᱱᱟᱹᱧᱟ ᱛᱟᱵᱚᱱ ᱟᱞᱮ ᱵᱷᱚᱸᱡᱽ ᱫᱤᱥᱚᱢ, ᱢᱮᱱᱫᱚ ᱱᱟᱦᱟᱜ ᱵᱟᱹᱨᱯᱟᱫᱟ ᱵᱟᱡᱟᱨ, ᱢᱮᱱᱫᱚ ᱱᱟᱦᱟᱜ ᱱᱚᱣᱟ ᱡᱟᱭᱜᱟ ᱨᱮᱱᱟᱜ ᱧᱩᱛᱩᱢ ᱫᱚ ᱵᱟᱹᱨᱯᱟᱫᱟ ᱵᱟᱹᱨᱯᱟᱫᱟ ᱵᱟᱡᱟᱨ, ᱵᱷᱚᱸᱡᱽᱯᱩᱨ, ᱵᱷᱚᱲᱟᱠᱚᱴᱟ᱾ ᱵᱷᱚᱲᱟᱠᱚᱴᱟ ᱱᱟᱦᱟᱜ᱾ ᱱᱚᱰᱮ ᱜᱮ ᱱᱟᱦᱟᱜ ᱞᱮ ᱛᱮᱦᱮᱧ ᱫᱚᱞᱮ ᱵᱟᱥᱟ ᱟᱸᱜᱟᱭᱮᱱᱟ ᱛᱟᱵᱚᱱ᱾ ᱟᱨ ᱦᱚᱞᱟ ᱟᱹᱭᱩᱵ ᱨᱮ ᱱᱟᱦᱟᱜ ᱦᱮᱡ ᱥᱮᱴᱮᱨ ᱦᱩᱭ ᱟᱠᱟᱱᱟ᱾ ᱢᱮᱱᱫᱚ ᱱᱟᱦᱟᱜ ᱱᱩᱭ ᱤᱭᱟᱹ ᱴᱷᱮᱱ ᱱᱟᱦᱟᱜ, PGMD Soren ᱠᱚᱲᱟ ᱴᱷᱮᱱ ᱱᱟᱦᱟᱜ, ᱢᱮᱱᱫᱚ ᱟᱞᱮ ᱟᱹᱛᱩ ᱨᱤᱱᱤᱡ ᱠᱟᱱᱟᱭ᱾ ᱟᱨ ᱵᱷᱤᱰᱤᱭᱳ ᱠᱚᱨᱮ ᱦᱚᱸ ᱵᱟᱯᱮ ᱧᱮᱞ ᱵᱟᱲᱟᱭ ᱠᱟᱱᱟ ᱛᱟᱦᱮᱸᱫ, ᱟᱫᱚ ᱟᱹᱰᱤ ᱫᱤᱱ ᱯᱚᱨᱮ ᱯᱮ ᱧᱮᱞ ᱧᱟᱢᱮ ᱠᱟᱱᱟ᱾ ᱟᱨ ᱱᱩᱭ ᱫᱚ ᱱᱟᱦᱟᱜ ᱱᱚᱰᱮ ᱛᱟᱦᱮᱱ ᱠᱟᱱᱟ ᱱᱟᱦᱟᱜ, ᱢᱮᱱᱫᱚ ᱵᱟᱹᱨᱯᱟᱫᱟ, ᱵᱷᱚᱸᱡᱽᱯᱩᱨ, ᱵᱷᱚᱜᱽᱲᱟᱠᱚᱴᱟ᱾ ᱦᱳᱭ, ᱟᱨ ᱱᱚᱰᱮ ᱱᱟᱦᱟᱜ ᱛᱟᱦᱮᱱ ᱠᱟᱱᱟ᱾ ᱠᱳᱪᱤᱝ ᱵᱟᱲᱟ ᱧᱚᱜᱚᱜ ᱠᱟᱱᱟᱭ, ᱢᱟᱱᱮ ᱪᱮᱫ ᱠᱚ ᱢᱮᱱᱟ ᱚᱱᱟ ᱫᱚ, ᱠᱚᱢᱯᱤᱴᱤᱥᱚᱱ ᱮᱠᱡᱟᱢ ᱵᱟᱠᱷᱨᱟ ᱯᱨᱤᱯᱟᱨᱮᱥᱚᱱᱚᱜ ᱠᱟᱱᱟ ᱱᱟᱦᱟᱜ᱾ ᱟᱨ ᱱᱚᱜᱼᱚᱭ ᱱᱚᱰᱮ ᱜᱮ ᱱᱟᱦᱟᱜ ᱛᱟᱦᱮᱱ ᱠᱟᱱᱟ, ᱱᱚᱣᱟ ᱵᱤᱞᱰᱤᱝ ᱟᱹᱰᱤ ᱦᱟᱭ-ᱯᱷᱟᱭ ᱚᱲᱟᱜ ᱨᱮ, PGMD Soren ᱠᱚᱲᱟ᱾ ᱟᱨ ᱱᱚᱣᱟ ᱜᱟᱹᱰᱤ ᱛᱮᱫᱚ ᱪᱮᱫ ᱠᱳᱪᱤᱝ ᱥᱮᱱᱚᱜ ᱠᱟᱱᱟ? ᱵᱟᱝ᱾ ᱦᱮᱸ? ᱵᱟᱝ᱾ ᱟᱨ ᱠᱷᱚᱵᱚᱨ ᱪᱮᱫ ᱞᱮᱠᱟ? ᱴᱷᱤᱠ ᱜᱮᱭᱟ? ᱯᱩᱨᱟᱹ᱾ ᱯᱩᱨᱟᱹ ᱛᱟᱜᱽᱲᱟ ᱜᱮᱭᱟ ᱛᱚ? ᱯᱩᱨᱟᱹ᱾ ᱟᱨ ᱟᱹᱛᱩ ᱫᱤᱥᱚᱢ ᱥᱮᱫ ᱵᱟᱢ ᱥᱮᱱ ᱧᱚᱜᱚᱜ ᱠᱟᱱᱟ? ᱵᱟᱢ ᱦᱤᱨᱤ ᱵᱟᱲᱟ ᱧᱚᱜ ᱠᱚᱣᱟ ᱠᱚᱲᱟ ᱠᱚ? ᱟᱹᱰᱤ ᱡᱳᱨ ᱠᱚ ᱩᱭᱦᱟᱹᱨᱮᱫ ᱢᱮᱭᱟ᱾ ᱵᱟᱝ, ᱦᱟᱯᱮ ᱵᱟᱭ ᱨᱩᱣᱟᱹᱲ ᱦᱩᱭᱩᱜᱼᱟ, ᱢᱮᱱ ᱦᱩᱭᱩᱜ ᱠᱟᱱᱟ ᱥᱮ᱾ ᱱᱤᱛᱚᱜ ᱨᱮ ᱵᱟᱝᱟ? ᱦᱳᱭ᱾ ᱯᱩᱨᱟᱹ ᱢᱟᱱᱮ ᱰᱟᱭᱨᱮᱠᱴ ᱪᱟᱹᱠᱨᱤ ᱧᱟᱢ ᱠᱟᱛᱮ ᱩᱛᱟᱹᱨ ᱪᱟᱹᱠᱨᱤ ᱧᱟᱢ ᱠᱟᱛᱮ ᱨᱩᱣᱟᱹᱲ ᱦᱩᱭᱩᱜᱼᱟ᱾ ᱦᱳᱭ, ᱟᱨ ᱚᱱᱟ ᱦᱚᱸ ᱚᱱᱟ ᱤᱭᱟᱹ ᱦᱩᱰᱤᱧ ᱦᱩᱰᱤᱧ ᱪᱟᱹᱠᱨᱤ ᱠᱚᱫᱚ ᱵᱟᱝᱟ, ᱯᱩᱨᱟᱹ ᱚᱱᱟ IAS ᱵᱟᱠᱷᱨᱟ ᱛᱮᱭᱟᱨᱚᱜ ᱠᱟᱱᱟ, IAS ᱯᱟᱪᱮ? IAS᱾ ᱪᱮ IPS? IAS᱾ ᱴᱷᱤᱠ ᱜᱮᱭᱟ, ᱪᱷᱩᱴᱟᱹᱣ ᱨᱮ ᱛᱟᱦᱮᱱᱟ, ᱡᱚᱛᱚ ᱡᱤᱱᱤᱥ ᱜᱟᱱᱚᱜᱼᱟ᱾ ᱦᱳᱭ, ᱱᱤᱦᱟᱹᱛ᱾ ᱟᱨ ᱱᱚᱛᱮ ᱨᱮ ᱢᱮᱱᱟᱭᱟ ᱱᱟᱦᱟᱜ PGMD Soren ᱠᱚᱲᱟ ᱟᱡ ᱫᱟᱫᱟ, ᱢᱮᱱᱫᱚ ᱞᱚᱢᱵᱩ ᱠᱚᱲᱟ ᱠᱟᱱᱟᱭ ᱱᱩᱭ ᱫᱚ᱾ ᱱᱩᱭ ᱦᱚᱸ ᱟᱞᱮ ᱟᱹᱛᱩ ᱨᱤᱱᱤᱡ ᱜᱮ᱾ ᱡᱚᱦᱟᱨ ᱜᱮ ᱱᱩᱠᱤᱱ ᱥᱟᱱᱟᱢ ᱠᱚ᱾ ᱟᱨ ᱪᱮᱫ ᱞᱮᱠᱟ ᱠᱷᱚᱵᱚᱨ, ᱴᱷᱤᱠ ᱜᱮᱭᱟ ᱛᱚ? ᱱᱟᱯᱟᱭ ᱜᱮ ᱛᱚ᱾ ᱟᱪᱪᱷᱟ, ᱴᱷᱤᱠ ᱜᱮᱭᱟ, ᱢᱟ ᱱᱟᱯᱟᱭ ᱨᱮᱜᱮ ᱛᱟᱦᱮᱱ ᱢᱟ᱾ ᱟᱨ ᱱᱩᱭ ᱫᱚ ᱱᱟᱦᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱟᱵᱚ᱾ ᱦᱮᱡ ᱜᱮ ᱦᱳᱭ ᱛᱚ, ᱟᱹᱰᱤ ᱫᱤᱱ ᱯᱚᱨᱮ ᱜᱮ᱾ ᱦᱳᱭ, ᱟᱨ ᱱᱤᱛᱚᱜ ᱢᱟ ᱟᱹᱵᱤᱱ ᱦᱚᱸ ᱟᱹᱛᱩ ᱫᱤᱥᱚᱢ ᱵᱤᱱ ᱵᱟᱹᱜᱤ ᱩᱛᱟᱹᱨᱮᱱᱟ, ᱪᱮ ᱵᱟᱝ? ᱦᱳᱭ᱾ ᱦᱳᱭ, ᱟᱨ ᱟᱹᱛᱩ ᱫᱤᱥᱚᱢ ᱨᱮ ᱛᱟᱦᱮᱸ ᱠᱟᱛᱮ ᱦᱚᱸ ᱵᱟᱭ ᱜᱟᱱᱚᱜᱼᱟ, ᱡᱟᱦᱟᱱᱟᱜ ᱪᱮᱠᱟ ᱞᱟᱹᱜᱤᱫ ᱢᱟ ᱵᱟᱨᱦᱮ ᱚᱰᱚᱠ ᱦᱩᱭᱩᱜ ᱜᱮᱭᱟ, ᱪᱮ ᱵᱟᱝ? ᱦᱳᱭ, कुछ पाने के लिए कुछ खोना तो पड़ता ही है। ᱦᱳᱭ, ᱱᱚᱣᱟ ᱰᱟᱭᱞᱚᱜ ᱫᱚ ᱛᱤᱥ ᱨᱮᱢ ᱪᱮᱫ ᱟᱠᱟᱱᱟ? ᱟᱢ ᱴᱷᱮᱱ ᱵᱟᱝ ᱫᱚ ᱵᱟᱝ᱾ ᱩᱱᱟᱹᱜ ᱰᱟᱭᱞᱚᱜ ᱮᱢ ᱪᱮᱫᱚᱜ ᱠᱟᱱᱟ᱾ ᱟᱢ ᱴᱷᱮᱱ ᱜᱮ ᱱᱤᱛᱚᱜ ᱧᱮᱞ ᱵᱟᱲᱟ ᱠᱮᱫ, ᱦᱮᱡ ᱵᱟᱲᱟᱜ ᱢᱮ ᱱᱤᱛᱚᱜ ᱫᱚ᱾ ᱟᱪᱪᱷᱟ, ᱴᱷᱤᱠ ᱜᱮᱭᱟ᱾ ᱟᱨ ᱱᱮᱛᱟᱨ ᱢᱮᱱᱟᱜ ᱱᱤᱛ ᱫᱟᱫᱟ ᱦᱚᱲ, ᱡᱚᱦᱟᱨ ᱜᱮ᱾ ᱟᱨ ᱱᱩᱠᱩ ᱱᱟᱜ ᱯᱮ ᱦᱚᱲ ᱠᱚ ᱛᱟᱦᱮᱱ ᱠᱟᱱᱟ᱾ ᱟᱪᱪᱷᱟ, ᱟᱫᱚ ᱪᱮᱫ ᱤᱧ ᱢᱮᱱᱟ, ᱴᱷᱤᱠ ᱜᱮᱭᱟ ᱢᱟ, ᱟᱞᱮ ᱫᱚᱞᱮ ᱜᱳᱭᱤᱝᱚᱜ ᱠᱟᱱᱟ᱾ ᱟᱨ PGMD Soren ᱠᱚᱲᱟ ᱴᱷᱮᱱ ᱦᱮᱡ ᱠᱟᱛᱮ ᱟᱹᱰᱤ ᱫᱤᱱ ᱯᱚᱨᱮ ᱟᱹᱰᱤ ᱪᱮᱦᱨᱟ ᱢᱟᱹᱱ ᱵᱮᱵᱷᱟᱨ ᱮᱢ ᱪᱟᱞᱟᱜ ᱨᱮᱭᱟ᱾ ᱟᱪᱪᱷᱟ, ᱟᱪᱪᱷᱟ᱾ ᱛᱚ, ᱟᱪᱪᱷᱟ, ᱟᱫᱚ ᱵᱟᱝᱟ᱾ ᱴᱷᱤᱠ ᱜᱮᱭᱟ᱾ ᱴᱷᱤᱠ ᱜᱮᱭᱟ ᱢᱮᱱᱮ᱾ ᱫᱟᱠᱟ ᱜᱮ ᱵᱟᱯᱮ ᱡᱚᱢ ᱛᱚᱨᱟᱭᱟ, ᱫᱟᱠᱟ ᱜᱮ? ᱫᱟᱠᱟ ᱫᱚ ᱱᱟᱦᱟᱜ ᱤᱥᱤᱱ ᱦᱟᱛᱟᱲ ᱠᱟᱜ ᱯᱮ ᱱᱟᱦᱟᱜ᱾ ᱦᱮᱡ ᱠᱟᱛᱮ ᱞᱮ ᱡᱚᱢᱟ᱾ ᱟᱨ ᱪᱮᱫ ᱤᱧ ᱢᱮᱱᱟ ᱛᱟᱵᱚᱱ, ᱢᱟᱲᱟᱝ ᱫᱷᱟᱣ ᱢᱟ ᱤᱧᱟᱹᱜ ᱢᱟ ᱯᱷᱟᱥᱴ ᱟᱞᱵᱚᱢ ᱢᱟᱧ ᱚᱰᱚᱠ ᱟᱠᱟᱫᱼᱟ, ᱟᱫᱚ ᱥᱮᱠᱮᱱᱰ ᱟᱞᱵᱚᱢ ᱦᱟᱸᱜ ᱡᱟᱦᱟᱸ ᱵᱷᱤᱰᱤᱭᱳ ᱨᱤᱧ ᱟᱲᱟᱜ ᱟᱠᱟᱫᱼᱟ, ᱡᱮ ᱟᱞᱵᱚᱢ ᱥᱩᱴᱤᱝ ᱰᱮᱴ ᱠᱚ ᱠᱚᱱᱯᱷᱟᱨᱢ ᱮᱱᱟ ᱟᱨ ᱱᱤᱦᱟᱹᱛ ᱱᱟᱜ ᱥᱩᱴᱤᱝ ᱦᱩᱭᱩᱜ ᱠᱟᱱᱟ᱾ ᱟᱫᱚ ᱛᱮᱦᱮᱧ ᱦᱟᱸᱜ ᱤᱧᱟᱹᱜ ᱟᱞᱵᱚᱢ ᱥᱩᱴᱤᱝ ᱨᱮᱱᱟᱜ ᱯᱨᱚᱛᱷᱚᱢ ᱫᱤᱱ, ᱥᱮᱠᱮᱱᱰ ᱟᱞᱵᱚᱢ ᱥᱩᱴᱤᱝ ᱨᱮᱱᱟᱜ ᱛᱮᱦᱮᱧ ᱫᱚ ᱱᱟᱦᱟᱜ ᱯᱨᱚᱛᱷᱚᱢ ᱫᱤᱱ᱾ ᱦᱳᱭ, ᱟᱫᱚ ᱱᱤᱛᱚᱜ ᱱᱟᱦᱟᱜ ᱞᱮ ᱥᱮᱱᱚᱜᱼᱟ, ᱤᱭᱟᱹ ᱪᱮᱫ ᱠᱚ ᱢᱮᱱᱟ, ᱚᱱᱟ ᱪᱮᱫ ᱡᱟᱭᱜᱟᱭ ᱞᱟᱹᱭ ᱠᱮᱜᱼᱟ? ᱡᱩᱲᱤ ᱰᱮᱢ᱾ ᱡᱩᱲᱤ ᱰᱮᱢ᱾ ᱵᱟᱝᱟ, ᱵᱟᱝᱟ, ᱰᱮᱢ ᱫᱚ ᱵᱟᱝᱟ, ᱚᱱᱮ ᱪᱮᱫ ᱤᱭᱟᱹ, ᱫᱟᱢᱳᱫᱚᱨᱯᱩᱨ ᱞᱮ ᱥᱮᱱᱚᱜᱼᱟ᱾ ᱚᱸᱰᱮ ᱱᱟᱦᱟᱜ ᱰᱟᱭᱨᱮᱠᱴᱚᱨ ᱚᱠᱟ ᱥᱮᱫ ᱨᱮ ᱱᱟᱦᱟᱜ ᱞᱳᱠᱮᱥᱚᱱ ᱟᱡ ᱮ ᱧᱮᱞ ᱟᱠᱟᱫᱼᱟ ᱱᱟᱦᱟᱜ, ᱚᱸᱰᱮ ᱨᱮᱜᱮ ᱱᱟᱦᱟᱜ ᱥᱩᱴᱤᱝ ᱦᱚᱪᱚ ᱞᱮᱭᱟ᱾ ᱟᱫᱚ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱯᱮ, ᱟᱨ ᱦᱤᱨᱳᱭᱤᱱ ᱠᱚ ᱱᱟᱦᱟᱜ ᱚᱠᱚᱭ ᱠᱚᱠᱚ ᱛᱟᱦᱮᱱ ᱠᱟᱱᱟ, ᱵᱷᱤᱰᱤᱭᱳ ᱛᱮᱦᱮᱧ ᱟᱹᱰᱤ ᱤᱱᱴᱟᱨᱮᱥᱴᱤᱝ ᱦᱩᱭᱩᱜᱼᱟ᱾ ᱟᱫᱚ ᱱᱩᱠᱩ ᱫᱚ ᱱᱟᱦᱟᱜ ᱵᱟᱠᱚ ᱥᱮᱱᱚᱜᱼᱟ, ᱟᱨ ᱠᱚᱲᱟ ᱠᱚ ᱡᱟᱦᱟᱸ ᱛᱤᱱᱟᱹᱜ ᱟᱞᱮ ᱞᱮ ᱦᱮᱡ ᱟᱠᱟᱱᱟ ᱱᱟᱦᱟᱜ, ᱩᱱᱠᱩ ᱫᱚ ᱦᱟᱱᱟ ᱵᱟᱨᱦᱮ ᱨᱮ ᱱᱟᱦᱟᱜ ᱢᱮᱱᱟᱜ ᱠᱚᱣᱟ ᱜᱟᱹᱰᱤ ᱪᱮᱛᱟᱱ ᱨᱮ᱾ ᱛᱚ ᱴᱷᱤᱠ ᱜᱮᱭᱟ ᱛᱚᱵᱮ ᱢᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱦᱳᱭ, ᱦᱳᱭ, ᱦᱳᱭ᱾ ᱟᱨ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱦᱮᱡ ᱥᱮᱴᱮᱨ ᱟᱠᱟᱱᱟ ᱛᱟᱵᱚᱱ᱾ ᱦᱚᱞᱟ ᱟᱹᱭᱩᱵ ᱱᱟᱦᱟᱜ ᱞᱮ ᱚᱰᱚᱠ ᱟᱠᱟᱱᱟ, ᱧᱤᱫᱟᱹ ᱯᱟᱠᱟᱯᱟᱠᱤ 10 ᱵᱟᱡᱮ ᱞᱮᱠᱟ ᱞᱮ ᱚᱰᱚᱠ ᱟᱠᱟᱱᱟ ᱚᱲᱟᱜ ᱠᱷᱚᱱᱟᱜ᱾ ᱟᱨ ᱦᱚᱞᱟ ᱢᱟ ᱛᱟᱵᱚᱱ ᱟᱹᱰᱤ ᱠᱚᱲᱟ ᱫᱟᱜ ᱠᱮᱜᱼᱟ ᱥᱮ, ᱮᱱᱠᱷᱟᱱ ᱧᱤᱫᱟᱹ 10 ᱵᱟᱡᱮ ᱞᱮᱠᱟ ᱚᱰᱚᱠ ᱠᱟᱛᱮ ᱱᱚᱰᱮ ᱯᱟᱠᱟᱯᱟᱠᱤ 12-1 ᱵᱟᱡᱮ ᱞᱮᱠᱟ ᱞᱮ ᱥᱮᱴᱮᱨ ᱟᱠᱟᱱᱟ᱾ ᱟᱨ ᱱᱮᱛᱟᱨ ᱢᱮᱱᱟᱜᱼᱟ ᱯᱟᱨᱴᱤ᱾ ᱯᱟᱨᱴᱤ ᱡᱚᱦᱟᱨ ᱜᱮ᱾ ᱟᱨ ᱪᱮᱫ ᱪᱤᱱᱛᱟᱹ ᱨᱮ ᱢᱮᱱᱟᱢᱟ? ᱟᱵᱚ ᱥᱩᱴᱤᱝ ᱵᱚ ᱦᱮᱡ ᱟᱠᱟᱱᱟ, ᱟᱢ ᱨᱟᱹᱥᱠᱟᱹ ᱨᱮᱜᱮ ᱛᱟᱦᱮᱱ ᱢᱮ᱾ ᱟᱨ ᱪᱤᱱᱛᱟᱹ ᱨᱮ ᱢᱮᱱᱟᱢᱟ, ᱪᱮ ᱚᱲᱟᱜ ᱮᱢ ᱩᱭᱦᱟᱹᱨᱮᱜᱼᱟ? ᱢᱚᱴᱮ ᱢᱚᱴ ᱵᱟᱝᱟ᱾ ᱦᱳᱭ, ᱟᱞᱚᱢ ᱩᱭᱦᱟᱹᱨᱟ᱾ ᱟᱨ ᱯᱟᱨᱴᱤ ᱢᱮᱱᱮᱜᱼᱟ, ᱟᱢ ᱡᱩᱫᱤ ᱵᱟᱢ ᱜᱟᱱᱟ ᱦᱤᱨᱳ, ᱮᱱᱠᱷᱟᱱ ᱟᱢ ᱵᱚᱫᱚᱞ ᱛᱮᱫᱚ ᱤᱧ ᱦᱤᱨᱳᱜᱼᱟ ᱢᱮᱱᱮᱜᱼᱟ᱾ ᱦᱳᱭ, ᱪᱟᱱᱥ ᱱᱤᱦᱟᱹᱛ ᱮᱢ ᱫᱚᱨᱠᱟᱨᱟ᱾ ᱟᱨ ᱯᱟᱨᱴᱤ ᱫᱚ ᱟᱹᱰᱤ ᱛᱟᱜᱽᱲᱟ ᱰᱮᱱᱥᱟ᱾ ᱟᱨ ᱡᱩᱫᱤ ᱱᱩᱭ ᱢᱤᱫ ᱫᱷᱟᱣ ᱟᱞᱵᱚᱢᱮ ᱠᱚᱨᱟᱣ ᱠᱟᱜᱼᱟ ᱪᱮ, ᱢᱟᱱᱮ ᱵᱤᱞᱤᱭᱚᱱ ᱥᱮᱴᱮᱨᱚᱜᱼᱟ᱾ ᱦᱩᱭᱩᱜ᱾ ᱦᱳᱭ, ᱥᱮᱱ ᱩᱛᱟᱹᱨᱚᱜ ᱟᱵᱚᱱ᱾ ᱟᱫᱚ ᱴᱷᱤᱠ ᱜᱮᱭᱟ, ᱟᱞᱮ ᱦᱚᱸᱞᱮ ᱩᱴᱷᱟᱹᱣ ᱩᱛᱟᱹᱨᱚᱜᱼᱟ ᱚᱱᱟ ᱵᱚᱞᱮᱨᱳ ᱜᱟᱹᱰᱤ ᱛᱮ᱾ ᱟᱨ ᱱᱮᱛᱟᱨ ᱨᱮᱱ ᱵᱚᱠᱚᱧ ᱦᱚᱧ ᱟᱹᱜᱩ ᱛᱚᱨᱟ ᱟᱠᱟᱫᱮᱭᱟ᱾ ᱟᱨ ᱪᱮᱫ ᱞᱮᱠᱟ? ᱰᱨᱟᱭᱵᱷᱟᱨ ᱠᱟᱹᱱᱟᱹᱧ᱾ ᱦᱮᱸ? ᱰᱨᱟᱭᱵᱷᱟᱨ ᱠᱟᱹᱱᱟᱹᱧ᱾ ᱰᱨᱟᱭᱵᱷᱟᱨ ᱠᱟᱱᱟᱢ? ᱦᱳᱭ᱾ ᱟᱞᱚ ᱥᱮᱢ ᱮᱲᱮ ᱠᱚᱣᱟ ᱟᱢ ᱦᱚᱸ᱾ ᱨᱤᱡᱟᱨᱵᱷ ᱞᱟᱹᱜᱤᱫ ᱠᱚ ᱯᱷᱳᱱ ᱟᱢᱟ, ᱵᱟᱠᱷᱟᱱ ᱠᱚ ᱦᱚᱞᱚ ᱠᱚᱪᱚ ᱪᱟᱵᱟ ᱢᱮᱭᱟ᱾ ᱵᱟᱝ, ᱟᱫᱚ ᱵᱟᱰᱟᱭ ᱜᱮᱫᱚ ᱵᱚ᱾ ᱵᱟᱰᱟᱭ ᱜᱮᱭᱟᱢ? ᱟᱪᱪᱷᱟ, ᱴᱷᱤᱠ ᱜᱮᱭᱟ, ᱵᱟᱰᱟᱭ ᱠᱷᱟᱱ ᱫᱚᱢ ᱴᱷᱤᱠ ᱜᱮᱭᱟ᱾ ᱟᱯᱮᱭᱟᱜ ᱜᱟᱹᱰᱤ ᱢᱮᱱᱟᱜ ᱜᱮᱭᱟ ᱪᱮ? ᱢᱟᱨᱟᱝ ᱵᱟ ᱛᱟᱠᱚᱣᱟᱜ? ᱦᱳᱭ, ᱚᱱᱟ ᱞᱟᱜᱟᱢ ᱪᱮᱫ ᱵᱟᱲᱟ ᱟᱠᱟᱱᱟ? ᱞᱟᱜᱟ ᱫᱚ ᱚᱱᱟ ᱫᱚ ᱵᱟᱹᱧ ᱞᱟᱜᱟ ᱟᱠᱟᱫᱼᱟ, ᱛᱚ ᱮᱴᱟᱜ ᱜᱟᱹᱰᱤ ᱠᱚᱫᱚᱧ ᱞᱟᱜᱟ ᱵᱟᱲᱟ ᱧᱚᱜ ᱟᱠᱟᱫᱼᱟ᱾ ᱦᱚᱸ, ᱦᱚᱸ᱾ ᱟᱪᱪᱷᱟ, ᱴᱷᱤᱠ ᱜᱮᱭᱟ᱾ ᱟᱨ ᱰᱨᱟᱭᱵᱷᱟᱨ ᱚᱠᱟᱭᱮᱱᱟ? ᱰᱨᱟᱭᱵᱷᱟᱨ ᱪᱟᱞᱟᱣ ᱟᱠᱟᱱᱟᱭ ᱚᱱᱛᱮ᱾ ᱟᱪᱪᱷᱟ᱾ ᱟᱨ ᱢᱤᱫ ᱦᱚᱲ ᱱᱮᱛᱮ ᱨᱮ ᱢᱮᱱᱟᱭᱟ ᱫᱟᱫᱟ᱾ ᱟᱨ ᱪᱮᱫ ᱠᱚᱢ ᱠᱤᱨᱤᱧ ᱠᱮᱫᱟ ᱫᱟᱫᱟ? ᱫᱟᱫᱟ, ᱱᱚᱣᱟ ᱫᱚ ᱡᱚᱢ ᱫᱚ ᱵᱟᱹᱱᱩᱜᱼᱟ᱾ ᱚ, ᱡᱚᱢ? ᱥᱮᱛᱟᱜ ᱱᱟᱥᱛᱟ ᱱᱚᱣᱟ ᱫᱚ? ᱦᱳᱭ᱾ ᱟᱪᱪᱷᱟ, ᱟᱨ ᱢᱟᱥᱠ ᱫᱚ ᱫᱟᱫᱟ ᱚᱪᱚᱜ ᱢᱮ ᱟᱢ ᱦᱚᱸ᱾ ᱱᱤᱛᱚᱜ ᱫᱚ ᱠᱳᱨᱳᱱᱟ ᱵᱷᱟᱭᱨᱟᱥ ᱠᱚ ᱪᱟᱵᱟᱭᱮᱱ ᱫᱚ, ᱠᱳᱨᱳᱱᱟ ᱵᱷᱟᱭᱨᱟᱥ ᱡᱚᱠᱷᱟᱡ ᱥᱮ ᱢᱟᱥᱠ ᱠᱚᱫᱚ᱾ ᱚᱪᱚᱜ ᱠᱮᱜᱼᱟ᱾ ᱦᱮᱸ, ᱵᱟᱠᱷᱟᱱ ᱵᱟᱠᱚ ᱪᱤᱱᱦᱟᱹᱣ ᱢᱮᱭᱟ᱾ ᱴᱷᱤᱠᱟᱹᱧᱟ ᱠᱚ ᱪᱮ ᱠᱚ ᱵᱟᱠᱚ ᱴᱷᱤᱠᱟᱹᱧᱟ᱾ ᱪᱤᱱᱦᱟᱹᱣ ᱢᱮᱭᱟ ᱛᱚᱠᱚ᱾ ᱟᱨ ᱢᱟᱲᱟᱝ ᱡᱟᱦᱟᱸ ᱤᱧᱟᱹᱜ ᱚᱥᱚᱱᱤ ᱟᱞᱵᱚᱢ ᱥᱩᱴᱤᱝ ᱦᱩᱭ ᱞᱮᱱᱟ, ᱩᱱ ᱡᱚᱠᱷᱟᱡ ᱦᱚᱸ ᱟᱞᱮ ᱜᱮᱞᱮ ᱦᱮᱡ ᱞᱮᱱᱟ ᱛᱟᱦᱮᱸᱫ᱾ ᱢᱟᱱᱮ ᱩᱱ ᱡᱚᱠᱷᱟᱡ ᱡᱟᱦᱟᱸᱭ ᱰᱨᱟᱭᱵᱷᱟᱨ ᱮ ᱥᱮᱱ ᱞᱮᱱᱟ, ᱩᱱᱤ ᱰᱨᱟᱭᱵᱷᱟᱨ ᱜᱮ᱾ ᱠᱷᱟᱹᱞᱤ ᱛᱮᱦᱮᱧ ᱫᱚ ᱱᱟᱜ ᱟᱞᱮ ᱟᱹᱛᱩ ᱨᱤᱱᱤᱡ, ᱟᱞᱮ ᱚᱲᱟᱜ ᱥᱩᱨ ᱨᱤᱱᱤᱡ ᱵᱚᱠᱚᱧ ᱠᱚᱲᱟ ᱜᱮ ᱱᱟᱜ ᱱᱟᱣᱟ ᱛᱚ ᱱᱟᱜ ᱦᱮᱡ ᱟᱠᱟᱱᱟ᱾ ᱵᱟᱠᱷᱟᱱ ᱫᱚ ᱚᱥᱚᱱᱤ ᱥᱩᱴᱤᱝ ᱡᱚᱠᱷᱟᱡ ᱡᱟᱦᱟᱸ ᱛᱤᱱᱟᱹᱜ ᱠᱚᱲᱟ ᱞᱮ ᱛᱟᱦᱮᱸ ᱞᱮᱱᱟ, ᱩᱱᱠᱩ ᱠᱚᱲᱟ ᱜᱮ, ᱠᱷᱟᱹᱞᱤ ᱢᱤᱫ ᱦᱚᱲ ᱠᱚᱲᱟ ᱜᱮ ᱱᱟᱜ ᱵᱚᱫᱚᱞ ᱟᱠᱟᱱᱟ᱾ ᱯᱟᱴᱤ, ᱴᱷᱤᱠ ᱜᱮᱭᱟᱢ ᱛᱚ? ᱤᱧ ᱫᱚ ᱯᱩᱨᱟᱹ ᱦᱤᱴ ᱨᱮᱜᱮᱧ ᱛᱟᱦᱮᱱᱟ᱾ ᱦᱳᱭ᱾ ᱟᱨ ᱫᱟᱫᱟᱭ ᱢᱮᱱᱮᱫᱼᱟ, ᱤᱧ ᱦᱚᱸ ᱛᱮᱦᱮᱧ ᱫᱚᱧ ᱰᱮᱱᱥ ᱧᱚᱜᱟ ᱢᱮᱱᱮᱫᱼᱟ᱾ ᱫᱟᱫᱟ ᱰᱮᱱᱥ ᱠᱟᱫᱟ ᱪᱚ ᱵᱟᱵᱚ ᱴᱷᱤᱠᱟᱹ ᱠᱟᱜᱼᱟ᱾ ᱦᱮᱸ? ᱵᱟᱵᱚ ᱴᱷᱤᱠᱟᱹ ᱠᱟᱜᱼᱟ, ᱰᱮᱱᱥ ᱣᱟᱞᱟ ᱵᱟᱝ ᱠᱟᱱᱟ᱾ ᱚᱡᱚᱭ ᱫᱮᱵᱜᱟᱱ ᱞᱮᱠᱟ ᱛᱟᱲᱟᱢ ᱫᱚ ᱜᱟᱱᱚᱜᱼᱟ᱾ ᱚᱡᱚᱭ ᱫᱮᱵᱜᱟᱱ ᱞᱮᱠᱟ ᱛᱟᱲᱟᱢ ᱫᱚ ᱜᱟᱱᱚᱜᱼᱟ᱾ ᱟᱨ ᱪᱮᱫ ᱤᱧ ᱢᱮᱱᱟ ᱛᱟᱵᱚᱱ, ᱟᱞᱵᱚᱢ ᱢᱟ ᱥᱩᱴᱤᱝ ᱦᱩᱭᱩᱜ ᱠᱟᱱ ᱜᱮᱭᱟ᱾ ᱟᱨ ᱢᱟᱲᱟᱝ ᱟᱞᱵᱚᱢ ᱢᱟ ᱚᱱᱮ ᱚᱱᱠᱟᱱᱟᱜ ᱯᱮ ᱧᱮᱞ ᱟᱠᱟᱫ ᱜᱮᱭᱟ᱾ ᱟᱨ ᱢᱟᱲᱟᱝ ᱟᱞᱵᱚᱢ ᱥᱩᱴᱤᱝ ᱞᱟᱹᱜᱤᱫ ᱛᱮ ᱢᱟᱱᱮ ᱢᱤᱫ ᱫᱤᱱ ᱵᱟᱨᱥᱤᱧ ᱨᱤᱦᱟᱨᱥᱮᱞ ᱦᱚᱸ ᱵᱟᱝ ᱦᱩᱭ ᱟᱠᱟᱱᱟ᱾ ᱟᱨ ᱱᱚᱣᱟ ᱥᱮᱠᱮᱱᱰ ᱟᱞᱵᱚᱢ ᱢᱟ ᱱᱟᱦᱟᱜ ᱛᱮᱦᱮᱧ ᱯᱨᱚᱛᱷᱚᱢ ᱫᱤᱱ ᱠᱟᱱᱟ ᱱᱟᱦᱟᱜ᱾ ᱱᱚᱣᱟ ᱥᱮᱠᱮᱱᱰ ᱟᱞᱵᱚᱢ ᱥᱩᱴᱤᱝ ᱵᱟᱠᱷᱨᱟ ᱦᱚᱸ ᱢᱤᱫ ᱫᱤᱱ ᱵᱟᱨᱥᱤᱧ ᱦᱚᱸ ᱨᱤᱦᱟᱨᱥᱮᱞ ᱜᱮ ᱵᱟᱝ, ᱢᱟᱱᱮ ᱰᱟᱭᱨᱮᱠᱴ ᱥᱩᱴᱤᱝ ᱩᱛᱟᱹᱨ ᱦᱩᱭᱩᱜ ᱠᱟᱱᱟ ᱱᱟᱦᱟᱜ ᱛᱟᱵᱚᱱ᱾ ᱟᱨ ᱪᱮᱫ ᱤᱧ ᱢᱮᱱᱟ, ᱟᱫᱚ ᱧᱮᱞ ᱜᱮ ᱱᱟᱦᱟᱜ ᱪᱮᱫ ᱞᱮᱠᱟ ᱵᱚ ᱥᱩᱴᱤᱝ ᱮᱜᱼᱟ᱾ ᱟᱨ ᱛᱟᱜᱽᱲᱟ ᱜᱮ ᱱᱟᱦᱟᱜ ᱦᱩᱭᱩᱜᱼᱟ ᱢᱮᱱᱛᱮ ᱱᱟᱦᱟᱜ ᱰᱟᱭᱨᱮᱠᱴᱚᱨ ᱢᱟᱭ ᱢᱮᱱᱮᱫ ᱟᱹᱰᱤ ᱛᱟᱜᱽᱲᱟ ᱜᱮ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ ᱟᱨ ᱛᱮᱦᱮᱧᱟᱜ ᱵᱞᱚᱜ ᱜᱮ ᱱᱟᱦᱟᱜ ᱤᱱᱴᱟᱨᱮᱥᱴᱤᱝ ᱦᱩᱭᱩᱜᱼᱟ᱾ ᱟᱨ ᱵᱷᱤᱰᱤᱭᱳ ᱱᱟᱦᱟᱜ ᱚᱰᱚᱠ ᱞᱮᱱᱠᱷᱟᱱ ᱢᱟ ᱱᱟᱦᱟᱜ ᱚᱱᱟ ᱢᱟ ᱱᱟᱦᱟᱜ ᱟᱯᱮ ᱠᱚ ᱨᱟᱹᱥᱠᱟᱹ ᱦᱚᱪᱚ ᱞᱟᱹᱜᱤᱫ ᱜᱮ ᱱᱟᱦᱟᱜ ᱵᱮᱱᱟᱣ ᱦᱩᱭᱩᱜ ᱠᱟᱱᱟ ᱛᱟᱵᱚᱱ᱾ ᱛᱚ ᱴᱷᱤᱠ ᱜᱮᱭᱟ, ᱱᱚᱰᱮᱱᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱦᱟᱛᱟᱲ ᱠᱟᱜ ᱠᱟᱱᱟ᱾ ᱟᱨ ᱵᱷᱤᱰᱤᱭᱳ ᱨᱮᱜᱮ ᱡᱚᱲᱟᱣ ᱛᱟᱦᱮᱸ ᱦᱟᱛᱟᱲᱚᱜ ᱯᱮ ᱛᱟᱵᱚᱱ᱾ ᱟᱨ ᱱᱤᱛᱚᱜ ᱫᱚ ᱱᱟᱦᱟᱜ ᱵᱟᱹᱨᱯᱟᱫᱟ ᱢᱮᱱ ᱵᱟᱡᱟᱨ ᱞᱮ ᱥᱮᱴᱮᱨ ᱩᱛᱟᱹᱨ ᱮᱱᱟ, ᱢᱮᱱᱫᱚ ᱱᱟᱦᱟᱜ ᱵᱟᱹᱨᱯᱟᱫᱟ ᱵᱚᱥ ᱥᱴᱮᱱᱰ ᱠᱷᱚᱱᱟᱜ ᱠᱤᱪᱷᱩ ᱞᱟᱛᱟᱨ ᱥᱮᱫ ᱛᱟᱵᱚᱱ᱾ ᱟᱨ ᱪᱮᱫ ᱤᱧ ᱢᱮᱱᱟ, ᱤᱧ ᱦᱚᱸ ᱟᱹᱰᱤ ᱵᱷᱤᱲ ᱵᱷᱟᱲ ᱠᱚᱨᱮ ᱜᱤᱧ ᱛᱟᱦᱮᱱ ᱠᱷᱟᱱ ᱫᱚ ᱦᱚᱞᱟ ᱢᱟᱫᱷᱮᱨ ᱠᱷᱚᱱ ᱢᱩᱰᱨᱟᱹ ᱦᱚᱸ ᱵᱟᱹᱧ ᱫᱟᱲᱮ ᱟᱠᱟᱫᱼᱟ᱾ ᱟᱫᱚ ᱱᱟᱥᱮᱱᱟᱜ ᱢᱩᱰᱨᱟᱹ ᱧᱚᱜ ᱦᱩᱭᱩᱜᱼᱟ ᱱᱚᱜᱼᱚᱭ ᱱᱚᱣᱟ ᱥᱮᱞᱩᱱ ᱨᱮ, ᱵᱞᱩᱢ ᱫᱤ ᱥᱴᱩᱰᱤᱭᱳ ᱥᱮᱞᱩᱱ, ᱥᱠᱤᱱ ᱦᱮᱭᱟᱨ ᱢᱮᱠᱟᱯ ᱴᱟᱴᱩ᱾ ᱴᱟᱴᱩ ᱫᱚ ᱵᱟᱞᱮ ᱴᱟᱴᱩᱭᱟ ଭାଇନା, ଶୀଘ୍ର ଟିକେ କାଟିଦେବ। ହଏ, ଆଜି ସୁଟିଂ ଅଛି ଟିକେ। ହଏ, ଆଲବମ୍ ସୁଟିଂ। ଶୀଘ୍ର ଟିକେ କାଟିଦେ, ଆଉ ଆମେ ପଳେଇ ଯିମୁ। ହେଇଯିବ, ଶୀଘ୍ର ହେଇଯିବ। ହଁ, ହଁ। ᱟᱨ ᱯᱩᱨᱟᱹᱯᱩᱨᱤ ᱢᱩᱰᱨᱟᱹ ᱵᱟᱲᱟ ᱩᱛᱟᱹᱨ ᱦᱩᱭᱱᱟ᱾ ᱥᱟᱭᱤᱰ ᱥᱟᱭᱤᱰ ᱛᱮᱜᱮ ᱱᱟᱥᱮ ᱱᱟᱥᱮ ᱫᱷᱟᱨᱟ ᱦᱟᱞᱠᱟ ᱯᱷᱩᱞᱠᱟ ᱛᱟᱵᱚᱱ ᱜᱮᱫ ᱵᱟᱲᱟ ᱦᱩᱭᱱᱟ, 100 ᱴᱟᱠᱟᱭ ᱤᱫᱤ ᱠᱮᱜᱼᱟ ᱢᱩᱰᱨᱟᱹ ᱨᱮᱱᱟᱜ᱾ ᱟᱨ ᱱᱤᱛᱚᱜ ᱫᱚ ᱰᱟᱭᱨᱮᱠᱴ ᱩᱴᱷᱟᱹᱣ ᱩᱛᱟᱹᱨ ᱦᱩᱭᱩᱜᱼᱟ ᱥᱩᱴᱤᱝ ᱱᱟ, ᱢᱮᱱᱫᱚ ᱫᱟᱢᱳᱫᱚᱨᱯᱩᱨ᱾ ᱮᱸᱰᱮ ᱜᱮ ᱱᱟᱦᱟᱜ ᱰᱟᱭᱨᱮᱠᱴᱚᱨ ᱠᱚ ᱡᱚᱛᱚ ᱢᱮᱱᱟᱜ ᱠᱚᱣᱟ᱾ ᱟᱫᱚ ᱮᱸᱰᱮ ᱥᱮᱴᱮᱨ ᱠᱟᱛᱮ ᱜᱮ ᱱᱟᱦᱟᱜ ᱚᱠᱟ ᱥᱮᱫ ᱪᱚ ᱱᱟᱦᱟᱜ ᱞᱳᱠᱮᱥᱚᱱ ᱠᱚ ᱤᱭᱟᱹ ᱟᱠᱟᱫ ᱱᱟᱦᱟᱜ, ᱴᱷᱟᱹᱣᱠᱟᱹ ᱟᱠᱟᱫ ᱠᱚ, ᱮᱸᱰᱮ ᱱᱟᱦᱟᱜ ᱞᱮ ᱥᱮᱱᱚᱜᱼᱟ᱾ ᱟᱨ ᱱᱤᱛᱚᱜ ᱫᱚ ᱱᱟᱦᱟᱜ ᱵᱟᱹᱨᱯᱟᱫᱟ ᱢᱩᱨᱜᱟᱵᱟᱲᱤ ᱜᱩᱞᱟᱹᱭ ᱱᱟᱦᱟᱜ ᱥᱮᱴᱮᱨ ᱦᱩᱭ ᱟᱠᱟᱱᱟ᱾ ᱟᱨ ᱫᱟᱫᱟ ᱫᱚ ᱵᱟᱭ ᱱᱟᱥᱛᱟᱜ ᱠᱟᱱᱟ, ᱫᱟᱫᱟ ᱫᱚ ᱢᱮᱱᱮᱫᱼᱟ ᱱᱟᱥᱛᱟ ᱡᱚᱢ ᱠᱟᱛᱮ ᱞᱟᱡ ᱠᱷᱟᱨᱟᱯᱚᱜᱼᱟ, ᱟᱫᱚᱭ ᱢᱮᱱᱮᱫᱼᱟ ᱠᱮᱠ ᱤᱧ ᱡᱚᱢᱟ᱾ ᱟᱫᱚ ᱠᱮᱠ ᱱᱟᱦᱟᱜ ᱫᱟᱫᱟ ᱛᱮᱞᱤᱧ ᱱᱟᱦᱟᱜ ᱮᱱᱛᱮ ᱞᱤᱧ ᱡᱚᱢᱟ᱾ ᱟᱨ ᱵᱚᱠᱚᱧ ᱫᱚᱭ ᱱᱟᱥᱛᱟ ᱦᱩᱭᱱᱟ ᱯᱟᱞᱮᱫ᱾ ᱚᱠᱟᱨᱮ ᱢᱮᱱᱟᱭᱟ? ᱱᱚᱣᱟ ᱪᱮᱫ ᱦᱳᱴᱮᱞ ᱠᱟᱱ ᱪᱚᱢ ᱯᱟᱴᱤ ᱟᱢ ᱫᱚ? ᱪᱮᱫ? ᱟᱨ ᱚᱠᱟ ᱟᱵᱚᱭᱤᱡ ᱰᱨᱟᱭᱵᱷᱟᱨ ᱫᱚ? ᱦᱳᱭ, ᱩᱱᱤ ᱠᱟᱱᱟ᱾ ᱟᱞᱮᱭᱤᱡ ᱰᱨᱟᱭᱵᱷᱟᱨ ᱫᱚ ᱦᱟᱱᱛᱮ ᱨᱮ ᱢᱮᱱᱟᱭᱟ, ᱫᱟᱜ ᱮ ᱧᱩᱭᱮᱫᱼᱟ᱾ ᱟᱨ ᱵᱚᱠᱚᱧ ᱪᱮᱫ ᱠᱚ ᱡᱩᱴᱤᱡ? ᱵᱟᱝᱜᱮ᱾ ᱦᱩᱭᱱᱟ? ᱱᱚᱣᱟ ᱫᱚ ᱪᱮᱫ, ᱪᱷᱚᱨ ᱯᱤᱴᱷᱟᱹ? ᱢᱤᱫᱴᱟᱜ ᱜᱮᱢ ᱡᱚᱢ ᱠᱮᱫᱟ ᱢᱟᱛᱨᱚ? ᱵᱟᱝ, ᱯᱚᱠᱚᱲᱤ ᱛᱟᱦᱮᱸ ᱠᱟᱱᱟ᱾ ᱯᱚᱠᱚᱲᱤ ᱛᱟᱦᱮᱸ ᱞᱮᱱᱟ? ᱟᱨ ᱡᱩᱴᱤᱡ ᱠᱷᱟᱱ ᱞᱟᱹᱭ ᱢᱮ᱾ ᱵᱟᱝ ᱦᱩᱭᱩᱜᱼᱟ᱾ ᱤᱱᱟᱹᱜ ᱜᱮ? ᱟᱨ ᱱᱚᱣᱟ ᱨᱮᱱᱟᱜ ᱦᱳᱴᱮᱞ ᱨᱮᱱᱟᱜ ᱧᱩᱛᱩᱢ ᱦᱩᱭᱩᱜ ᱠᱟᱱᱟ ᱦᱳᱴᱮᱞ ᱥᱨᱤ ᱜᱚᱱᱚᱯᱚᱛᱤ᱾ ᱪᱮᱫ ᱞᱮᱠᱟ ᱥᱟᱹᱞᱩ ᱫᱟ? ᱱᱟᱯᱟᱭ ᱜᱮ᱾ ᱱᱩᱭ ᱛᱟᱞᱮ ᱱᱟᱦᱟᱜ ᱟᱞᱮ ᱰᱨᱟᱭᱵᱷᱟᱨ ᱛᱮᱦᱮᱧ ᱫᱚ᱾ ᱟᱨ ᱢᱟᱲᱟᱝ ᱡᱟᱦᱟᱸ ᱚᱥᱚᱱᱤᱭᱟᱹ ᱞᱮ ᱥᱮᱨᱮᱧ ᱞᱮ ᱥᱩᱴᱤᱝ ᱞᱟᱜᱼᱟ, ᱩᱱ ᱡᱚᱠᱷᱟᱜ ᱦᱚᱸ ᱱᱩᱭ ᱰᱨᱟᱭᱵᱷᱟᱨ ᱜᱮ ᱛᱟᱦᱮᱸ ᱞᱮᱱᱟ᱾ ᱟᱹᱰᱤ ᱵᱮᱥ ᱰᱨᱟᱭᱵᱷᱟᱨ ᱠᱟᱱᱟᱭ, ᱵᱮᱥ ᱠᱚᱲᱟ ᱠᱟᱱᱟᱭ, ᱫᱟᱫᱟ ᱠᱟᱱᱟᱭ᱾ ᱟᱨ ᱡᱚᱢ ᱠᱮᱜ ᱟᱢ ᱛᱚ? ᱦᱚᱸ, ᱡᱚᱢ ᱞᱟᱡ ᱯᱮᱨᱮᱡ? ᱦᱚᱸ, ᱯᱮᱨᱮᱡ ᱮᱱᱟ᱾ ᱯᱩᱨᱟᱹ ᱯᱮᱨᱮᱡ ᱮᱱᱟ᱾ ᱦᱳᱭ, ᱫᱷᱤᱱᱟᱹ ᱵᱟᱠᱷᱟᱨ ᱡᱟᱭᱜᱟ ᱠᱟᱹᱴᱤᱡ ᱥᱟᱨᱮᱡ ᱧᱚᱜ ᱠᱟᱜ ᱢᱮ᱾ ᱱᱤᱦᱟᱹᱛᱤ᱾ ᱦᱳᱭ᱾ A few moments later. ᱯᱷᱟᱴᱤ, ᱟᱨ ᱪᱮᱫ ᱮᱢ ᱢᱮᱱᱟ? ᱫᱟᱫᱟ ᱪᱮᱫ ᱞᱮᱠᱟᱭ ᱧᱮᱞᱚᱜ ᱠᱟᱱᱟ? ᱵᱟᱠᱚ ᱵᱮᱱᱟᱣ ᱦᱩᱭ ᱠᱟᱱᱟ ᱛᱚ? ᱵᱮᱱᱟᱣ ᱦᱩᱭ ᱠᱮᱫᱟ ᱠᱚ᱾ ᱦᱩᱭ ᱠᱮᱫᱟ ᱠᱚ? ᱦᱳᱭ᱾ ᱵᱟᱹᱧ ᱫᱩᱲᱩᱵ ᱠᱟᱱᱟ᱾ ᱟᱨ ᱴᱟᱭᱤᱢ ᱥᱟᱰᱮᱱᱟ ᱛᱟᱵᱚᱱ 12ᱴᱟ 29᱾ ᱟᱨ ᱟᱞᱵᱚᱢ ᱥᱩᱴᱤᱝ ᱵᱟᱠᱷᱨᱟ ᱯᱩᱨᱟᱹᱯᱩᱨᱤ ᱯᱮᱱᱴᱤᱝ ᱦᱚᱸ ᱦᱩᱭᱱᱟ ᱛᱟᱵᱚᱱ᱾ ᱟᱨ ᱱᱤᱛᱚᱜ ᱴᱷᱟᱹᱣᱠᱟᱹ ᱟᱠᱟᱱ ᱡᱟᱭᱜᱟ ᱨᱮᱫᱚ ᱱᱟᱦᱟᱜ ᱢᱮᱱᱟᱜ ᱞᱮᱭᱟ᱾ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱫᱟᱢᱳᱫᱚᱨᱯᱩᱨ᱾ ᱟᱨ ᱱᱚᱰᱮ ᱠᱷᱚᱱᱟᱜ ᱱᱟᱦᱟᱜ ᱞᱮ ᱚᱰᱚᱠᱚᱜᱼᱟ, ᱚᱠᱟ ᱨᱮᱞᱮ ᱥᱩᱴᱤᱝᱟ ᱱᱟᱦᱟᱜ᱾ ᱟᱫᱚ ᱛᱮᱦᱮᱧ ᱢᱟ ᱱᱟᱦᱟᱜ ᱮᱛᱚᱦᱚᱵ ᱫᱤᱱ ᱠᱟᱱᱟ, ᱟᱨ ᱢᱤᱫ ᱫᱤᱱ ᱛᱮᱢᱟ ᱱᱟᱦᱟᱜ ᱟᱞᱵᱚᱢ ᱥᱩᱴᱤᱝ ᱛᱮᱦᱮᱧ ᱵᱟᱭ ᱠᱚᱢᱯᱞᱤᱴᱚᱜᱼᱟ᱾ ᱮᱱᱠᱷᱟᱱ ᱛᱮᱦᱮᱧ ᱫᱚ ᱱᱟᱦᱟᱜ ᱮᱛᱚᱦᱚᱵ ᱫᱤᱱ ᱦᱤᱥᱟᱹᱵ ᱛᱮ ᱱᱟᱦᱟᱜ ᱠᱤᱪᱷᱩ ᱞᱮᱴ ᱧᱚᱜ ᱦᱩᱭᱱᱟ᱾ ᱟᱨ ᱜᱟᱯᱟ ᱱᱟᱦᱟᱜ ᱢᱩᱪᱟᱹᱫ, ᱜᱟᱯᱟ ᱫᱚ ᱱᱟᱦᱟᱜ ᱟᱬᱜᱟᱛ ᱠᱷᱚᱱᱟᱜ᱾ ᱟᱨ ᱛᱮᱦᱮᱧ ᱫᱚ ᱱᱟᱦᱟᱜ ᱩᱱᱟᱹᱜ ᱥᱩᱴᱤᱝ ᱠᱚᱫᱚ ᱱᱟᱦᱟᱜ ᱵᱟᱹᱪᱩᱜᱼᱟ ᱯᱟᱞᱮᱫ ᱱᱟᱦᱟᱜ, ᱚᱱᱠᱟ ᱠᱚᱢ ᱥᱚᱢ ᱫᱷᱟᱨᱟ ᱜᱮ ᱱᱟᱦᱟᱜ ᱢᱮᱱᱟᱜᱼᱟ᱾ ᱜᱟᱯᱟ ᱱᱟᱦᱟᱜ ᱡᱟᱹᱥᱛᱤ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱛᱮᱦᱮᱧ ᱩᱱᱟᱹᱜ ᱫᱚ ᱞᱮᱴ ᱮᱱᱟ ᱛᱟᱵᱚᱱ᱾ ᱟᱨ ᱫᱟᱫᱟ ᱦᱚᱸ ᱯᱩᱨᱟᱹ ᱥᱟᱡᱟᱣ ᱥᱟᱯᱲᱟᱣ ᱨᱮᱰᱤ ᱨᱮ ᱢᱮᱱᱟᱭᱟ᱾ ᱟᱨ ᱦᱤᱨᱳᱭᱤᱱ ᱫᱚ ᱱᱟᱦᱟᱜ ᱵᱷᱤᱛᱤᱨ ᱨᱮ ᱢᱮᱱᱟᱭᱟ᱾ ᱦᱤᱨᱳᱭᱤᱱ ᱠᱚ ᱦᱚᱸ ᱠᱟᱹᱴᱤᱡ ᱤᱧ ᱫᱮᱠᱷᱟᱣ ᱧᱚᱜ ᱟᱵᱚᱱᱟ ᱚᱠᱚᱭ ᱦᱤᱨᱳᱭᱤᱱ ᱠᱟᱱᱟᱭ᱾ ᱟᱨ ᱩᱱᱤ ᱦᱚᱸ ᱱᱟᱦᱟᱜ ᱯᱮᱱᱴᱤᱝ ᱪᱟᱹᱞᱩ ᱟᱠᱟᱫ ᱪᱮ, ᱩᱱᱤ ᱫᱚᱠᱚ ᱯᱮᱱᱴᱤᱝ ᱦᱩᱭ ᱟᱠᱟᱫᱮᱭᱟ ᱱᱟᱦᱟᱜ ᱦᱤᱨᱳᱭᱤᱱ ᱫᱚ ᱛᱟᱵᱚᱱ᱾ ᱟᱨ ᱛᱟᱵᱚᱱ ᱛᱮᱦᱮᱧ ᱱᱟᱦᱟᱜ ᱡᱟᱦᱟᱸᱭ ᱦᱤᱨᱳᱭᱤᱱ ᱥᱟᱞᱟᱜ ᱥᱩᱴᱤᱝ ᱦᱩᱭᱩᱜᱼᱟ, ᱢᱮᱱᱫᱚ ᱱᱟᱦᱟᱜ ᱩᱱᱤ ᱦᱤᱨᱳᱭᱤᱱ, ᱢᱮᱱᱫᱚ ᱱᱟᱦᱟᱜ ᱩᱱᱤ ᱢᱟᱰᱟᱢ ᱱᱤᱛᱚᱜ ᱥᱟᱡᱟᱣ ᱥᱟᱯᱲᱟᱣ ᱨᱮᱰᱤ ᱨᱮ ᱱᱟᱦᱟᱜ ᱢᱮᱱᱟᱭᱟ᱾ ᱢᱟᱰᱟᱢ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱢᱟ? ᱱᱟᱯᱟᱭ ᱜᱮ? ᱮᱠᱫᱚᱢ ᱢᱚᱡᱽ᱾ ᱯᱩᱨᱟᱹᱯᱩᱨᱤ? ᱟᱢ ᱪᱮᱫ ᱞᱮᱠᱟ? ᱤᱧ ᱢᱟ ᱯᱩᱨᱟᱹᱯᱩᱨᱤ ᱱᱟᱯᱟᱭ ᱜᱮ ᱢᱤᱱᱟᱹᱧᱟ᱾ ᱟᱨ ᱱᱟᱯᱟᱭ ᱛᱮᱜᱮᱢ ᱦᱮᱡ ᱮᱱᱟ ᱛᱚ? ᱦᱩᱸ, ᱟᱹᱰᱤ ᱢᱚᱡᱽ ᱛᱮᱜᱮ᱾ ᱯᱩᱨᱟᱹᱯᱩᱨᱤ ᱱᱟᱯᱟᱭ ᱛᱮᱜᱮ᱾ ᱟᱨ ᱚᱲᱟᱜ ᱠᱚᱨᱮ ᱪᱮᱫ ᱞᱮᱠᱟ ᱢᱮᱱᱟᱜ ᱠᱚᱣᱟ? ᱚᱲᱟᱜ ᱠᱚᱨᱮ ᱦᱚᱸ ᱡᱚᱛᱚ ᱢᱚᱡᱽ ᱜᱮ, ᱦᱮᱸ᱾ ᱜᱚᱜᱚ, ᱵᱟᱵᱟ ᱟᱨ ᱵᱷᱟᱭᱭᱟ ᱢᱮᱱᱟᱭᱟ᱾ ᱟᱪᱪᱷᱟ᱾ ᱟᱨ ᱩᱱᱤ ᱦᱚᱸ ᱯᱷᱩᱴᱵᱚᱞᱟᱨ ᱠᱟᱱᱟᱭ᱾ ᱟᱪᱪᱷᱟ, ᱟᱪᱪᱷᱟ᱾ ᱥᱴᱮᱴ ᱪᱟᱢᱯᱤᱭᱟᱱ ᱠᱟᱱᱟᱭ᱾ ᱚ, ᱟᱪᱪᱷᱟ᱾ ᱟᱫᱚ ᱟᱢ ᱥᱟᱞᱟᱜ ᱦᱟᱸᱜ ᱛᱮᱦᱮᱧ ᱢᱟ ᱦᱟᱸᱜ, ᱦᱳᱭ, ᱯᱷᱟᱥᱴ ᱴᱟᱭᱤᱢ ᱦᱟᱸᱜ ᱟᱞᱵᱚᱢ ᱦᱟᱸᱜ ᱛᱮᱦᱮᱧ ᱥᱩᱴᱤᱝ ᱦᱩᱭᱩᱜ ᱞᱟᱹᱜᱤᱫ᱾ ᱟᱫᱚ ᱟᱢ ᱢᱟ ᱵᱚᱦᱩᱛ, ᱢᱟᱱᱮ, ᱟᱞᱵᱚᱢ ᱠᱚ ᱥᱩᱴᱤᱝ ᱛᱮ ᱱᱟᱜ ᱯᱩᱨᱟᱹ ᱮᱠᱥᱯᱤᱨᱤᱭᱮᱱᱥ ᱪᱟᱵᱟ ᱟᱠᱟᱱᱟ᱾ ᱟᱫᱚ ᱱᱟᱦᱟᱜ ᱤᱧ ᱥᱟᱞᱟᱜ ᱮᱢ ᱥᱩᱴᱤᱝᱟ, ᱟᱫᱚ ᱪᱮᱫ ᱞᱮᱠᱟ ᱟᱢ, ᱢᱟᱱᱮ, ᱢᱚᱱᱮ ᱨᱮ ᱪᱮᱫ ᱞᱮᱠᱟᱢ ᱵᱩᱡᱷᱟᱹᱣᱮᱫᱼᱟ? ᱡᱮ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ, ᱪᱮᱫᱟᱜ ᱠᱤ ᱤᱧᱟᱹᱜ ᱢᱳᱥᱴ ᱯᱷᱮᱵᱟᱨᱮᱴ ᱜᱮᱢ ᱠᱟᱱ ᱛᱤᱧᱟᱹ ᱤᱧᱟᱹᱜ ᱯᱷᱩᱴᱵᱚᱞ᱾ ᱟᱪᱪᱷᱟ᱾ ᱮᱱᱰ ᱠᱳᱭ ᱵᱟᱛ ᱵᱟᱝ, ᱟᱜᱟᱨ ᱟᱢ ᱵᱟᱢ ᱫᱟᱲᱮᱭᱟᱜ ᱠᱷᱟᱡ ᱤᱧ ᱜᱚᱲᱚ ᱟᱢᱟᱹᱧ᱾ ᱦᱳᱭ, ᱦᱳᱭ᱾ ᱦᱮᱸ, ᱚᱱᱟ ᱛᱚ ᱜᱚᱲᱚ ᱥᱚᱯᱚᱦᱚᱫ ᱢᱟ ᱱᱤᱦᱟᱹᱛ ᱛᱟᱦᱮᱸ ᱫᱚᱨᱠᱟᱨᱟ᱾ ᱦᱮᱸ᱾ ᱪᱮᱫᱟᱜ ᱥᱮ ᱤᱧ ᱢᱟ ᱟᱞᱵᱚᱢ ᱫᱩᱱᱤᱭᱟᱹ ᱨᱮ ᱩᱱᱟᱹᱜ, ᱢᱟᱱᱮ, ᱵᱟᱹᱧ ᱤᱭᱟᱹ ᱟᱠᱟᱫᱼᱟ ᱥᱮ, ᱮᱱᱠᱷᱟᱱ ᱩᱱᱟᱹᱜ ᱦᱟᱸᱜ ᱤᱧᱟᱹᱜ ᱦᱚᱸ ᱮᱠᱥᱯᱤᱨᱤᱭᱮᱱᱥ ᱩᱱᱟᱹᱜ ᱵᱟᱹᱪᱩᱜᱼᱟ᱾ ᱟᱫᱚ ᱴᱷᱤᱠ ᱜᱮᱭᱟ ᱦᱟᱸᱜ, ᱚᱠᱟ ᱠᱚᱨᱮᱧ ᱢᱤᱥᱴᱮᱠ ᱠᱷᱟᱱ ᱫᱚ ᱦᱟᱸᱜ ᱜᱚᱲᱚ ᱧᱚᱜ ᱟᱹᱧ ᱢᱮ᱾ ᱠᱳᱭ ᱵᱟᱛ ᱵᱟᱝ᱾ ᱦᱳᱭ, ᱟᱨ ᱦᱳᱭ, ᱟᱨ ᱚᱱᱠᱟ ᱠᱚᱫᱚ ᱱᱟᱦᱟᱜ ᱟᱢ ᱢᱟᱧ ᱧᱮᱞ ᱵᱟᱲᱟ ᱟᱠᱟᱫ ᱢᱮᱜᱮᱭᱟ ᱱᱟᱦᱟᱜ ᱟᱞᱵᱚᱢ ᱠᱚᱨᱮ ᱢᱟᱲᱟᱝ ᱠᱚᱦᱚᱸ᱾ ᱟᱫᱚ ᱟᱢ ᱫᱚ ᱱᱟᱦᱟᱜ ᱢᱟᱲᱟᱝ ᱠᱚᱫᱚ ᱚᱱᱠᱟ ᱫᱚ ᱤᱧ ᱫᱚᱢ ᱧᱮᱞ ᱵᱟᱲᱟ ᱟᱠᱟᱫ ᱫᱤᱧᱟ ᱥᱮ ᱱᱟᱦᱟᱜ ᱵᱟᱝ ᱚᱱᱠᱟ ᱫᱚ? ᱦᱮᱸ, ᱧᱮᱞ ᱵᱟᱲᱟᱭ ᱜᱮ᱾ ᱟᱞᱵᱚᱢ ᱨᱮᱜᱮᱧ ᱧᱮᱞ ᱞᱮᱫ ᱢᱮᱭᱟ, ᱢᱟᱥᱩᱢ ᱥᱤᱝ ᱥᱟᱶᱛᱮ᱾ ᱟᱪᱪᱷᱟ᱾ ᱛᱚ ᱩᱱ ᱡᱚᱠᱷᱚᱱ ᱦᱚᱸᱧ ᱢᱮᱱᱮᱫ ᱠᱟᱱ ᱛᱟᱦᱮᱱᱟ ᱠᱤ ᱚᱠᱚᱭ ᱠᱟᱱᱟᱭ ᱢᱮᱱᱛᱮ᱾ ᱛᱚ ᱯᱷᱤᱨ ᱟᱢ ᱵᱟᱨᱮ ᱛᱮ ᱛᱷᱚᱲᱟᱧ ᱥᱟᱨᱪ ᱞᱮᱫᱟ ᱠᱤ ᱟᱪᱪᱷᱟ, ᱯᱷᱩᱴᱵᱚᱞᱟᱨ ᱠᱟᱱᱟᱭ᱾ ᱛᱚ ᱤᱧ ᱨᱮᱱ ᱵᱷᱟᱭᱭᱟ, ᱢᱚᱛᱞᱚᱵ ᱵᱟᱲᱮ ᱵᱷᱟᱭᱭᱟ, ᱩᱱᱤ ᱠᱩᱞᱤ ᱫᱤᱧ ᱛᱟᱦᱮᱱᱟ ᱠᱤ ᱟᱢ ᱵᱟᱨᱮ ᱛᱮ᱾ ᱟᱪᱪᱷᱟ, ᱟᱪᱪᱷᱟ᱾ ᱚᱠᱟ ᱨᱤᱱᱤᱡ ᱠᱟᱱᱟᱭ ᱢᱮᱱᱛᱮ᱾ ᱤᱧ ᱩᱱᱟᱹᱜ ᱯᱨᱚᱯᱟᱨ ᱵᱟᱹᱧ ᱵᱟᱲᱟᱭᱟ ᱠᱤ ᱵᱚᱞᱮ ᱚᱠᱟ ᱨᱤᱱᱤᱡ ᱠᱟᱱᱟᱭ, ᱞᱮᱠᱤᱱ ᱟᱹᱰᱤ ᱢᱚᱡᱽ ᱯᱷᱩᱴᱵᱚᱞᱟᱨ ᱠᱟᱱᱟᱭ᱾ ᱟᱪᱪᱷᱟ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱥᱩᱴᱤᱝ ᱦᱟᱸᱜ ᱟᱹᱣᱨᱤ ᱞᱮ ᱮᱛᱚᱦᱚᱵᱟ, ᱟᱨ ᱱᱩᱭ ᱢᱟᱰᱟᱢ ᱦᱤᱨᱳᱭᱤᱱ ᱦᱚᱸ ᱱᱟᱦᱟᱜ ᱯᱩᱨᱟᱹ ᱥᱟᱡᱽ ᱥᱟᱯᱲᱟᱣ ᱨᱮᱰᱤ ᱨᱮ ᱢᱮᱱᱟᱭᱟ᱾ ᱟᱨ ᱛᱮᱦᱮᱧ ᱜᱮ ᱪᱮᱫ ᱞᱮᱠᱟ ᱤᱧ ᱥᱟᱞᱟᱜ ᱥᱩᱴᱤᱝ ᱠᱟᱛᱮᱫ ᱟᱢᱟᱜ ᱢᱚᱱᱮ ᱨᱮ ᱯᱩᱨᱟᱹ ᱠᱩᱥᱤ ᱨᱟᱹᱥᱠᱟᱹ ᱵᱩᱡᱷᱟᱹᱣᱮᱫ ᱜᱮᱭᱟᱢ ᱛᱚ? ᱟᱹᱰᱤ ᱢᱚᱡᱽ, ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱫᱚ ᱴᱷᱤᱠ ᱜᱮᱭᱟ, ᱢᱟ ᱟᱢᱟᱜ ᱪᱮᱫ ᱠᱚ ᱥᱟᱡᱟᱣ ᱥᱟᱯᱲᱟᱣ ᱢᱮᱱᱟᱜᱼᱟ, ᱚᱱᱟ ᱠᱚ ᱨᱮᱰᱤ ᱢᱮ ᱛᱚᱵᱮ᱾ ᱴᱷᱤᱠ᱾ ᱟᱨ ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱟᱨᱦᱚᱸ ᱵᱷᱤᱰᱤᱭᱳ ᱱᱟᱦᱟᱜ ᱵᱟᱹᱠᱤ ᱢᱮᱱᱟᱜ ᱜᱮᱭᱟ᱾ ᱫᱟᱫᱟ, ᱱᱚᱣᱟ ᱫᱚ ᱛᱤᱥᱮᱢ ᱠᱤᱨᱤᱧ ᱠᱮᱫᱟ ᱫᱟᱫᱟ? ᱛᱤᱥᱮᱢ ᱠᱤᱨᱤᱧ ᱠᱮᱜᱼᱟ? ᱞᱟᱹᱭ ᱦᱚᱸ ᱵᱟᱢ ᱞᱟᱹᱭ ᱵᱟᱲᱟ ᱫᱚ, ᱱᱚᱣᱟ ᱢᱟ ᱥᱚᱱᱟ ᱞᱟᱴᱠᱟᱣ ᱠᱟᱱ ᱛᱟᱦᱮᱱᱟ ᱚᱱᱠᱟᱛᱮ᱾ ᱱᱚᱣᱟ ᱫᱚ ᱤᱱᱰᱤᱭᱟ ᱨᱮ ᱵᱟᱨᱭᱟ ᱜᱮ ᱦᱮᱡ ᱞᱮᱱᱟ, ᱢᱤᱫᱴᱟᱜ ᱥᱟᱞᱢᱟᱱ ᱠᱷᱟᱱ ᱤᱫᱤ ᱠᱮᱜᱼᱟ ᱟᱨ ᱢᱤᱫᱴᱟᱜ ᱫᱚᱧ ᱵᱟᱠᱷᱨᱟ᱾ ᱚᱱᱠᱟᱢ ᱞᱟᱜᱟᱣ ᱠᱟᱜᱼᱟ? ᱟᱨ ᱛᱟᱵᱚ ᱯᱩᱨᱟᱹᱯᱩᱨᱤ ᱫᱤᱣᱲᱤ ᱰᱮᱢ ᱥᱮᱴᱮᱨ ᱩᱛᱟᱹᱨ ᱦᱩᱭᱱᱟ᱾ ᱟᱨ ᱫᱟᱫᱟ ᱯᱮ ᱧᱮᱞᱮ ᱠᱟᱱᱟ, ᱯᱩᱨᱟᱹ ᱯᱷᱩᱞ ᱜᱮᱴᱚᱯ ᱨᱮ ᱢᱮᱱᱟᱭᱟ ᱱᱤᱛᱚᱜ ᱫᱚ ᱫᱟᱫᱟ᱾ ᱟᱨ ᱛᱟᱵᱚ ᱱᱩᱭ ᱫᱚ ᱢᱮᱠᱚᱯ ᱟᱨᱴᱤᱥᱴ ᱠᱟᱱᱟᱭ ᱱᱟᱦᱟᱜ, ᱟᱨ ᱧᱮᱞ ᱫᱟᱲᱮᱭᱟᱭ ᱠᱟᱱᱟ ᱯᱮ᱾ ᱟᱨ ᱯᱟᱴᱤ ᱢᱮᱱᱟᱭᱟ ᱯᱟᱹᱪᱷᱞᱟᱹ ᱨᱮ ᱛᱟᱵᱚ᱾ ᱯᱟᱴᱤ, ᱛᱩᱨᱟᱹᱱᱛ ᱦᱤᱡᱩᱜ ᱢᱮ, ᱛᱩᱨᱟᱹᱱᱛ᱾ ᱥᱮ ᱱᱚᱝᱠᱟ ᱠᱮᱫ ᱢᱮ ᱮᱱᱛᱮ, ᱛᱤ ᱥᱟᱵ ᱦᱩᱭᱩᱜᱼᱟ᱾ ᱛᱤ ᱥᱟᱵ ᱠᱟᱛᱮ ᱞᱟᱦᱟᱨᱮ ᱚᱨᱮᱧ ᱢᱮ᱾ ᱚᱨᱮᱧ ᱢᱮ᱾ ᱚᱨᱮ ᱢᱮ, ᱟᱢ ᱥᱮᱫ ᱚᱨᱮ ᱢᱮ, ᱵᱟᱥ᱾ A few moments later. ᱟᱨ ᱛᱟᱵᱚᱱ ᱟᱞᱵᱚᱢ ᱥᱩᱴᱤᱝ ᱮᱛᱚᱦᱚᱵ ᱫᱤᱱ ᱨᱮᱱᱟᱜ ᱛᱮᱦᱮᱧᱟᱜ ᱚᱠᱛᱚ ᱫᱚ ᱱᱟᱦᱟᱜ ᱵᱟᱨᱟᱵᱟᱨᱤ ᱜᱚᱫ ᱟᱠᱟᱱᱟ᱾ ᱢᱮᱱᱫᱚ ᱱᱟᱦᱟᱜ ᱱᱤᱛᱚᱜ ᱫᱚ ᱪᱮᱫ ᱠᱚ ᱢᱮᱱᱟ? ᱫᱟᱠᱟ ᱨᱮᱸᱜᱮᱡ ᱟᱠᱟᱫ ᱞᱮᱭᱟ᱾ ᱫᱟᱠᱟ ᱨᱮᱸᱜᱮᱡ ᱟᱠᱟᱫ ᱞᱮᱭᱟ, ᱢᱮᱱᱫᱚ ᱱᱟᱦᱟᱜ ᱞᱚᱧᱪ ᱴᱟᱭᱤᱢ ᱱᱟᱦᱟᱜ ᱱᱤᱛᱚᱜ ᱫᱚ ᱵᱨᱮᱠ ᱟᱠᱟᱱᱟ᱾ ᱟᱨ ᱫᱟᱫᱟ ᱜᱤᱧ ᱠᱩᱞᱤ ᱧᱚᱜᱮᱭᱟ ᱪᱮᱫ ᱞᱮᱠᱟ ᱛᱮᱦᱮᱧ ᱜᱟᱱᱮᱜ ᱪᱤᱧ ᱵᱟᱝ ᱫᱟᱫᱟ? ᱛᱮᱦᱮᱧ ᱫᱚ ᱯᱩᱨᱟᱹ ᱛᱟᱜᱽᱲᱟᱢ ᱜᱟᱱ᱾ ᱦᱮᱸ? ᱛᱮᱦᱮᱧ ᱫᱚ ᱯᱩᱨᱟᱹ ᱛᱟᱜᱽᱲᱟ? ᱮ ᱵᱟᱯ ᱨᱮ᱾ ᱯᱩᱨᱟᱹ ᱫᱚ ᱵᱟᱝᱟ, ᱯᱩᱨᱟᱹ ᱯᱩᱨᱤ ᱛᱟᱜᱽᱲᱟᱢ ᱜᱟᱱ᱾ ᱦᱮᱸ, ᱤᱧ ᱵᱚᱛᱚᱨ ᱦᱚᱪᱚ ᱞᱮᱫᱤᱧᱟ ᱫᱟᱫᱟ, ᱱᱚᱜᱼᱚ ᱱᱚᱝᱠᱟ ᱢᱮᱱᱟ᱾ ᱟᱫᱚ ᱱᱤᱛᱚᱜ ᱫᱟᱠᱟ ᱞᱮ ᱡᱚᱢᱟ, ᱤᱱᱟᱹ ᱯᱚᱨᱮ ᱱᱟᱦᱟᱜ ᱟᱨᱦᱚᱸ ᱠᱤᱪᱷᱤ ᱜᱟᱱ ᱥᱤᱱ ᱢᱮᱱᱟᱜᱼᱟ, ᱵᱟᱨᱭᱟ ᱯᱮᱭᱟ ᱜᱟᱱ, ᱤᱱᱟᱹ ᱯᱚᱨᱮ ᱜᱟᱯᱟ ᱫᱚ ᱱᱟᱦᱟᱜ ᱢᱩᱪᱟᱹᱫ᱾ ᱟᱨ ᱰᱟᱭᱨᱮᱠᱴᱚᱨ ᱛᱮᱠᱚ ᱫᱚ ᱱᱟᱦᱟᱜ ᱯᱟᱹᱪᱷᱞᱟᱹ ᱨᱮ ᱢᱮᱱᱟᱜ ᱠᱚᱣᱟ, ᱫᱮᱠᱷᱟᱣ ᱯᱮᱭᱟ ᱱᱟᱦᱟᱜ ᱤᱧ᱾ ᱟᱨ ᱱᱤᱛᱚᱜ ᱫᱟᱠᱟ ᱞᱮ ᱡᱚᱢ ᱢᱟᱲᱟᱝ ᱞᱮᱜᱮ ᱛᱟᱵᱚᱱ᱾ The next day. ᱟᱨ ᱛᱟᱵᱚᱱ ᱛᱮᱦᱮᱧ ᱫᱚ ᱱᱟᱦᱟᱜ 17 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ, ᱟᱨ ᱴᱟᱭᱤᱢ ᱥᱟᱰᱮᱭᱮᱱᱟ 8:43᱾ ᱟᱨ ᱛᱮᱦᱮᱧ ᱫᱚ ᱱᱟᱦᱟᱜ ᱤᱧᱟᱹᱜ ᱟᱞᱵᱚᱢ ᱥᱩᱴᱤᱝ ᱨᱮᱱᱟᱜ ᱫᱚᱥᱟᱨ ᱢᱟᱦᱟ ᱫᱤᱱ ᱠᱟᱱᱟ ᱛᱟᱵᱚᱱ᱾ ᱟᱨ ᱦᱚᱞᱟ ᱢᱟ ᱢᱮᱱ ᱢᱟ ᱱᱟᱦᱟᱜ ᱡᱟᱦᱟᱸᱭ ᱟᱵᱚᱭᱤᱡ ᱰᱟᱭᱨᱮᱠᱴᱚᱨ, ᱩᱱᱤ ᱥᱟᱞᱟᱜ ᱱᱟᱦᱟᱜ ᱵᱟᱹᱧ ᱨᱚᱯᱚᱲ ᱵᱟᱲᱟ ᱦᱚᱪᱚ ᱟᱠᱟᱫ ᱵᱚᱱᱟ᱾ ᱟᱫᱚ ᱩᱱᱤ ᱰᱟᱭᱨᱮᱠᱴᱚᱨ ᱫᱚ ᱱᱟᱦᱟᱜ ᱦᱩᱭᱩᱜ ᱠᱟᱱᱟ ᱛᱟᱵᱚᱱ ᱢᱮᱱᱫᱚ ᱢᱟᱱᱮ ᱥᱩᱯᱟᱨᱥᱴᱟᱨ ᱦᱤᱨᱳ ᱟᱨ ᱰᱟᱭᱨᱮᱠᱴᱚᱨ ᱱᱟᱦᱟᱜ ᱢᱮᱱᱫᱚ ᱱᱟᱦᱟᱜ ᱨᱟᱡᱮᱱᱫᱨᱚ ᱫᱟ᱾ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱥᱩᱴᱤᱝ ᱞᱳᱠᱮᱥᱚᱱ ᱫᱚ ᱱᱟᱦᱟᱜ ᱠᱩᱞᱤ ᱧᱚᱜ ᱢᱮ ᱚᱠᱟ ᱥᱮᱫ? ᱛᱮᱦᱮᱧ ᱦᱚᱸ ᱫᱮᱣᱲᱤ ᱥᱮᱫ, ᱫᱮᱣᱲᱤ ᱱᱟᱦᱟᱜ, ᱫᱮᱣᱲᱤ ᱜᱮ᱾ ᱵᱟᱨᱤᱯᱟᱫᱟ᱾ ᱦᱳᱭ᱾ ᱦᱚᱞᱟ ᱡᱟᱦᱟᱸ ᱥᱟᱭᱤᱰ ᱞᱮ ᱪᱟᱞᱟᱣ ᱞᱮᱱᱟ, ᱚᱱᱟ ᱥᱟᱭᱤᱰ ᱫᱚ ᱵᱟᱝ, ᱟᱨᱦᱚᱸ ᱮᱴᱟᱜ ᱥᱟᱭᱤᱰ᱾ ᱮᱴᱟᱜ ᱥᱟᱭᱤᱰ ᱨᱮ ᱱᱟᱦᱟᱜ᱾ ᱚᱱᱟ ᱥᱟᱭᱤᱰ ᱨᱮ᱾ ᱟᱨ ᱛᱮᱦᱮᱧ ᱫᱚ ᱜᱨᱩᱯ ᱦᱮᱱᱟᱜᱼᱟ᱾ ᱛᱮᱦᱮᱧ ᱫᱚ ᱜᱨᱩᱯ ᱰᱮᱱᱥ ᱱᱟᱦᱟᱜ᱾ ᱟᱨ ᱦᱚᱞᱟᱱᱟᱜ ᱥᱩᱴᱤᱝ ᱫᱚ ᱱᱟᱦᱟᱜ ᱞᱮ ᱪᱟᱵᱟ ᱟᱠᱟᱫᱼᱟ᱾ ᱛᱮᱦᱮᱧ ᱫᱚ ᱢᱩᱪᱟᱹᱫ ᱢᱟᱦᱟ ᱱᱟᱦᱟᱜ, ᱥᱩᱴᱤᱝ ᱨᱮᱱᱟᱜ ᱛᱮᱦᱮᱧ ᱫᱚ ᱢᱩᱪᱟᱹᱫ ᱢᱟᱦᱟ ᱫᱤᱱ ᱠᱟᱱᱟ᱾ ᱟᱨ ᱫᱟᱫᱟ, ᱤᱧ ᱢᱟ ᱱᱟᱣᱟ ᱤᱭᱟᱹ ᱟᱞᱵᱚᱢ ᱨᱮ ᱱᱟᱦᱟᱜ, ᱱᱚᱣᱟ ᱢᱟ ᱱᱟᱦᱟᱜ ᱥᱮᱠᱮᱱᱰ ᱟᱞᱵᱚᱢ ᱥᱩᱴᱤᱝ ᱛᱤᱧ, ᱟᱫᱚ ᱩᱱᱟᱹᱜ ᱵᱮᱥ ᱴᱷᱤᱠ ᱵᱟᱹᱧ ᱜᱟᱱᱮᱜᱼᱟ᱾ ᱟᱫᱚ ᱡᱟᱦᱟᱸ ᱠᱚᱨᱮ ᱵᱟᱹᱧ ᱜᱟᱱᱮᱫ ᱠᱷᱟᱱ ᱚᱸᱰᱮ ᱫᱚ ᱮᱰᱤᱴᱤᱝ ᱨᱮᱱᱟᱜ ᱥᱚᱡᱷᱮ ᱠᱟᱜ ᱢᱮ᱾ ᱮᱠᱫᱚᱢ, ᱮᱠᱫᱚᱢ᱾ ᱜᱟᱱᱚᱜ ᱜᱮᱭᱟ, ᱦᱳᱭ, ᱜᱟᱱᱚᱜ ᱜᱮᱭᱟ, ᱦᱳᱭ, ᱦᱳᱭ᱾ ᱜᱟᱱ ᱦᱚᱪᱚ ᱜᱮᱭᱟ ᱵᱚᱱ᱾ ᱦᱳᱭ, ᱟᱫᱚ ᱱᱟᱦᱟᱜ, ᱟᱫᱚ ᱫᱟᱫᱟ, ᱟᱹᱵᱤᱱᱟᱜ ᱟᱹᱛᱩ ᱫᱤᱥᱚᱢ ᱫᱚ ᱱᱟᱦᱟᱜ ᱠᱟᱹᱴᱤᱡ ᱞᱟᱹᱭ ᱟᱹᱞᱤᱧᱟᱜ ᱟᱹᱛᱩ ᱫᱤᱥᱚᱢ ᱫᱚ, ᱟᱹᱛᱩ ᱫᱚ ᱱᱟᱦᱟᱜ ᱱᱚᱛᱮ ᱛᱤᱨᱤᱝ ᱯᱟᱨᱚᱢ ᱡᱷᱟᱲᱠᱷᱚᱸᱰ ᱜᱮ ᱯᱟᱲᱟᱜ ᱠᱟᱱᱟ᱾ ᱟᱪᱪᱷᱟ᱾ ᱨᱟᱡᱽᱱᱚᱜᱚᱨ ᱮᱨᱤᱭᱟ ᱠᱟᱱᱟ᱾ ᱟᱪᱪᱷᱟ, ᱪᱟᱨᱰᱤ ᱠᱚ ᱢᱮᱛᱟᱜᱼᱟ᱾ ᱟᱨ ᱚᱱᱛᱮ ᱛᱟᱦᱮᱸ ᱢᱟ ᱡᱟᱢᱥᱮᱫᱽᱯᱩᱨ ᱨᱮ᱾ ᱟᱪᱪᱷᱟ, ᱟᱪᱪᱷᱟ᱾ ᱠᱚᱨᱚᱱᱰᱤ ᱠᱷᱚᱱᱟᱜ ᱵᱷᱤᱛᱤᱨ ᱨᱮ᱾ ᱟᱪᱪᱷᱟ᱾ ᱦᱳᱭ, ᱟᱨ ᱢᱟᱛᱞᱟᱰᱤ ᱠᱚ ᱢᱮᱛᱟᱜᱼᱟ᱾ ᱟᱪᱪᱷᱟ, ᱟᱪᱪᱷᱟ᱾ ᱦᱳᱭ, ᱦᱳᱭ᱾ ᱟᱨ ᱦᱳᱭ ᱱᱟᱦᱟᱜ, ᱫᱤᱥᱚᱢ ᱢᱟ ᱱᱟᱦᱟᱜ ᱮᱱᱛᱮ ᱞᱟᱹᱭ ᱠᱮᱜᱼᱟ᱾ ᱦᱮᱸ᱾ ᱛᱟᱦᱮᱸ ᱠᱚᱫᱚ ᱱᱟᱦᱟᱜ ᱱᱚᱣᱟ ᱠᱚᱨᱮ ᱦᱚᱸ ᱛᱟᱦᱮᱸ ᱦᱩᱭᱩᱜ ᱱᱚᱰᱮ ᱛᱟᱦᱮᱸ ᱫᱚ ᱱᱤᱛᱚᱜ ᱱᱚᱰᱮ ᱦᱩᱭᱱᱟ, 5 ᱵᱚᱪᱷᱚᱨ ᱨᱮᱭᱟᱜ ᱦᱩᱭᱱᱟ᱾ ᱟᱪᱪᱷᱟ, 5 ᱵᱚᱪᱷᱚᱨ ᱠᱷᱚᱱᱟᱜ ᱯᱚᱨ ᱯᱚᱨ ᱱᱤᱛᱚᱜ ᱱᱟᱦᱟᱜ ᱵᱟᱨᱤᱯᱟᱫᱟ, ᱟᱞᱮ ᱳᱰᱤᱥᱟ ᱫᱤᱥᱚᱢ ᱠᱚ᱾ ᱦᱮᱸ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱟᱢ ᱫᱚ ᱤᱭᱟᱹ ᱠᱚᱫᱚ, ᱚᱲᱟᱜ ᱠᱚᱨᱮ ᱫᱚ ᱯᱷᱮᱢᱤᱞᱤ ᱠᱚᱫᱚ ᱪᱮᱫ ᱞᱮᱠᱟ, ᱱᱟᱯᱟᱭ ᱵᱟᱲᱟ ᱜᱮᱭᱟ ᱠᱚ? ᱦᱩᱸ, ᱱᱟᱯᱟᱭ ᱵᱟᱲᱟ ᱜᱮ᱾ ᱟᱪᱪᱷᱟ, ᱟᱨ ᱵᱟᱵᱟ ᱟᱭᱳ ᱛᱟᱹᱠᱤᱱ ᱦᱚᱸ ᱢᱮᱱᱟᱜ ᱠᱤᱱ ᱜᱮᱭᱟ? ᱵᱟᱝ, ᱵᱟᱵᱟ ᱢᱮᱱᱟᱭᱟ, ᱟᱭᱳ ᱫᱚ ᱱᱚᱜᱼᱚᱭ ᱱᱤᱭᱟᱹ ᱯᱷᱮᱵᱽᱨᱩᱣᱟᱨᱤ ᱨᱮᱜᱮ ᱱᱟᱦᱟᱜ᱾ ᱟᱪᱪᱷᱟ, ᱟᱪᱪᱷᱟ᱾ ᱯᱷᱮᱵᱽᱨᱩᱣᱟᱨᱤ 10 ᱛᱟᱹᱨᱤᱠᱷ ᱱᱟᱦᱟᱜ ᱵᱚᱸᱜᱟ ᱪᱟᱞᱟᱣ ᱟᱠᱟᱱᱟ᱾ ᱟᱪᱪᱷᱟ, ᱟᱪᱪᱷᱟ᱾ ᱟᱨ ᱤᱭᱟᱹ ᱠᱚᱫᱚ, ᱵᱟᱹᱦᱩ ᱠᱚᱫᱚ? ᱟᱹᱣᱨᱤ ᱦᱟᱸᱜ᱾ ᱟᱹᱣᱨᱤ᱾ ᱰᱟᱺᱜᱩᱣᱟᱹ ᱜᱮᱭᱟ ᱵᱚᱱ᱾ ᱰᱟᱺᱜᱩᱣᱟᱹ ᱜᱮᱭᱟ ᱵᱚᱱ᱾ ᱟᱪᱪᱷᱟ, ᱴᱷᱤᱠ ᱜᱮᱭᱟ, ᱵᱟᱯᱞᱟᱜ ᱠᱷᱟᱱ ᱫᱚ ᱱᱤᱦᱟᱹᱛ ᱞᱟᱹᱭ ᱧᱚᱜ ᱮᱠᱫᱚᱢ, ᱮᱠᱫᱚᱢ᱾ ᱱᱤᱦᱟᱹᱛ, ᱱᱤᱦᱟᱹᱛ᱾ ᱦᱮᱸ, ᱴᱷᱤᱠ ᱜᱮᱭᱟ, ᱛᱚᱵᱮ ᱟᱞᱮ ᱦᱚᱸᱞᱮ ᱦᱚᱨᱚᱵᱚᱨᱚᱜ ᱠᱟᱱᱟ᱾ ᱦᱮᱸ᱾ ᱟᱨ ᱱᱩᱭ ᱫᱟᱫᱟ ᱦᱚᱸ ᱪᱮᱫ ᱠᱚ ᱨᱮᱰᱤ ᱨᱮᱱᱟᱜ ᱢᱮᱱᱟᱜᱼᱟ, ᱚᱱᱟ ᱠᱚ ᱨᱮᱰᱤᱭᱟ᱾ ᱛᱚ ᱴᱷᱤᱠ ᱜᱮᱭᱟ ᱫᱟ᱾ ᱴᱷᱤᱠ ᱜᱮᱭᱟ᱾ ᱦᱮᱸ, ᱡᱚᱦᱟᱨ ᱜᱮ᱾ ᱦᱮᱸ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱫᱚᱥᱟᱨ ᱢᱟᱦᱟ ᱫᱤᱱ ᱟᱞᱵᱚᱢ ᱥᱩᱴᱤᱝ ᱵᱟᱠᱷᱨᱟ ᱦᱚᱸᱞᱮ ᱚᱰᱚᱠ ᱮᱱᱟ᱾ ᱟᱫᱚ ᱛᱮᱦᱮᱧᱟᱜ ᱚᱱᱮ ᱚᱱᱠᱟᱱᱟᱜ ᱵᱷᱤᱰᱤᱭᱳ ᱠᱚᱦᱚᱸ ᱯᱮ ᱧᱮᱞ ᱠᱮᱜᱼᱟ᱾ ᱟᱫᱚ ᱵᱷᱤᱰᱤᱭᱳ ᱦᱚᱸ ᱟᱹᱰᱤ ᱛᱮᱫ ᱞᱚᱢᱵᱟᱜ ᱠᱟᱱᱟ᱾ ᱟᱫᱚ ᱛᱮᱦᱮᱧᱟᱜ ᱵᱞᱚᱜ ᱫᱚ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱩᱫᱩᱜ ᱥᱚᱫᱚᱨ ᱟᱯᱮᱭᱟ᱾ ᱛᱮᱦᱮᱧᱟᱜ ᱵᱞᱚᱜ ᱱᱟᱦᱟᱜ ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱱᱚᱣᱟ ᱜᱟᱹᱰᱤ ᱛᱮᱜᱮ ᱱᱟᱦᱟᱜ ᱞᱮ ᱚᱰᱚᱠ ᱩᱛᱟᱹᱨᱚᱜ ᱞᱟᱹᱜᱤᱫ ᱱᱟᱦᱟᱜ᱾ ᱚᱰᱚᱠ ᱫᱚ ᱵᱟᱝ, ᱯᱩᱨᱟᱹ ᱚᱰᱚᱠ᱾ ᱟᱨ ᱫᱟᱫᱟ, ᱱᱚᱣᱟ ᱵᱞᱚᱜ ᱨᱮ ᱟᱨ ᱢᱤᱫ ᱵᱟᱨ ᱵᱚᱫ ᱠᱟᱛᱷᱟ ᱪᱮᱫ ᱢᱮᱱ ᱥᱟᱱᱟᱢ ᱠᱷᱟᱱ ᱢᱮᱱ ᱧᱚᱜ ᱢᱮ, ᱵᱟᱠᱷᱟᱱ ᱫᱚ ᱟᱢᱟᱜ ᱚᱠᱛᱚᱧ ᱦᱩᱡᱩᱲ ᱠᱟᱜ ᱠᱟᱱᱟ᱾ ᱦᱩᱡᱩᱲ ᱫᱚ ᱵᱟᱝᱟ, ᱱᱚᱣᱟ ᱵᱞᱚᱜ ᱨᱮᱫᱚ ᱱᱚᱰᱮ ᱜᱮ ᱦᱩᱡᱩᱲ ᱥᱟᱹᱨᱤ ᱩᱛᱟᱹᱨ ᱮᱱᱟ ᱤᱧᱟᱹᱜ ᱵᱟᱨ ᱯᱚᱫ ᱠᱟᱛᱷᱟ ᱫᱚ᱾ ᱦᱳᱭ, ᱟᱨ ᱵᱚᱠᱚᱧ ᱛᱮᱦᱮᱧᱮ ᱢᱮᱱᱮᱫᱼᱟ, ᱰᱮᱱᱥ ᱧᱚᱜᱟᱹᱧ ᱢᱮᱱᱮᱫᱼᱟ, ᱱᱩᱭ ᱵᱚᱠᱚᱧ᱾ ᱰᱮᱱᱥ ᱟᱢ ᱪᱮ ᱵᱟᱝ? ᱰᱮᱱᱥ ᱜᱮ᱾ ᱰᱮᱱᱥ ᱜᱮ, ᱟᱪᱪᱷᱟ᱾ ᱰᱮᱱᱥ ᱜᱮ ᱱᱤᱛᱚᱜ ᱫᱚ ᱯᱩᱭᱥᱟᱹ ᱮᱢᱚᱜ ᱠᱟᱱᱟ ᱯᱩᱨᱟᱹ᱾ ᱤᱱᱟᱹᱠᱷᱟᱱ ᱰᱮᱱᱥ ᱦᱩᱭᱩᱜ ᱜᱮᱭᱟ᱾ ᱦᱳᱭ᱾ ᱯᱟᱴᱤ? ᱯᱩᱨᱟᱹ ᱫᱚ ᱵᱟᱝ, ᱯᱩᱨᱟᱹ᱾ ᱟᱨ ᱪᱮᱫ ᱟᱢ ᱢᱟ ᱱᱚᱜᱼᱚ ᱱᱚᱝᱠᱟ ᱜᱩᱢᱥᱩᱢ ᱨᱮᱢ ᱛᱟᱦᱮᱱᱟ? ᱟᱫᱚ ᱱᱚᱣᱟ ᱫᱟᱭᱤᱛᱛᱚ ᱤᱧ ᱤᱫᱤ ᱟᱠᱟᱫ ᱪᱮ, ᱱᱚᱣᱟ ᱵᱟᱡᱟᱜ ᱵᱟᱭ ᱵᱟᱡᱟᱜᱼᱟ᱾ ᱟᱪᱪᱷᱟ, ᱦᱚᱞᱟᱱᱟᱜ ᱥᱩᱴᱤᱝ ᱪᱮᱫ ᱞᱮᱠᱟ? ᱛᱟᱜᱽᱲᱟ ᱛᱟᱦᱮᱸ ᱞᱮᱱᱟ ᱪᱮ ᱵᱟᱝ? ᱦᱮᱸ? ᱛᱟᱜᱽᱲᱟ ᱛᱟᱦᱮᱸ ᱞᱮᱱᱟ ᱛᱚ? ᱦᱚᱞᱟ? ᱦᱳᱭ᱾ ᱛᱟᱜᱽᱲᱟ ᱫᱚ ᱵᱟᱝ, ᱯᱩᱨᱟᱹ ᱛᱟᱜᱽᱲᱟ᱾ ᱟᱪᱪᱷᱟ᱾ ᱤᱭᱟᱹ ᱯᱟᱴᱤ, ᱟᱫᱚ ᱟᱢᱮᱢ ᱦᱤᱨᱳ ᱪᱮ? ᱚᱱᱟ ᱯᱚᱨᱮ ᱢᱟ ᱱᱟᱦᱟᱜ ᱤᱧ ᱜᱮ ᱱᱚᱣᱟ ᱩᱠᱤᱞ ᱵᱟᱞᱟ ᱩᱛᱟᱹᱨ ᱤᱢᱟᱹᱧ ᱢᱮ ᱤᱧ᱾ ᱦᱮᱸ, ᱱᱚᱣᱟ ᱩᱠᱤᱞ ᱵᱟᱞᱟ᱾ ᱟᱫᱚ ᱛᱮᱦᱮᱧᱟᱜ ᱜᱮᱴᱚᱯ ᱢᱟ ᱱᱟᱦᱟᱜ ᱱᱚᱜᱼᱚ ᱱᱚᱝᱠᱟ᱾ ᱟᱫᱚ ᱴᱷᱤᱠ ᱜᱮᱭᱟ᱾ ᱟᱨ ᱯᱟᱴᱤ ᱦᱚᱸᱵᱚ ᱦᱤᱨᱳᱭᱟ᱾ ᱥᱮ ᱪᱮᱫ ᱮᱢ ᱢᱮᱱᱟ ᱯᱟᱴᱤ? ᱦᱮᱸ᱾ ᱟᱢᱟᱜ ᱰᱮᱱᱥ ᱟᱹᱰᱤ ᱛᱟᱜᱽᱲᱟ ᱜᱮᱭᱟ᱾ ᱦᱮᱸ᱾ ᱦᱮᱸ᱾ ᱴᱷᱤᱠ ᱜᱮᱭᱟ ᱛᱚᱵᱮ᱾ ᱟᱨ ᱪᱮᱫ ᱠᱚ ᱠᱷᱚᱵᱚᱨ ᱠᱚ? ᱤᱭᱟᱹ, ᱫᱮᱞᱟ ᱚᱰᱚᱠ ᱤᱫᱤᱭᱟ ᱵᱚ᱾ ᱚᱰᱚᱠ ᱤᱫᱤᱭᱟ ᱵᱚ᱾ ᱵᱤᱞᱚᱢᱚᱜ ᱠᱟᱱᱟ᱾ ᱟᱪᱪᱷᱟ᱾ ᱛᱟᱨᱯᱚᱨᱮ ᱫᱚ ᱜᱟᱰᱟ ᱨᱮ, ᱜᱟᱰᱟ ᱫᱚ ᱵᱟᱝ, ᱦᱟᱸᱰᱮ ᱰᱮᱢ ᱨᱮ, ᱟᱪᱪᱷᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾